ᱢᱮᱱᱫᱟᱠᱚ ᱥᱟᱦᱮᱵᱽ ᱜᱮ ᱢᱚᱡᱽ ᱛᱮ ᱵᱟᱞᱮ ᱧᱟᱢᱮᱫ ᱠᱚᱣᱟ᱾ ᱟᱫᱚ ᱟᱞᱮ ᱟᱭᱢᱟ ᱠᱤᱪᱷᱩ ᱱᱚᱣᱟ ᱮᱴᱠᱮᱴᱚᱬᱮ ᱞᱮ ᱟᱹᱭᱠᱟᱹᱣ ᱮᱫᱟ᱾ ᱯᱚᱭᱥᱟ ᱦᱟᱛᱟᱣ ᱞᱟᱹᱜᱤᱫ ᱛᱮ ᱵᱟᱨ ᱯᱮ ᱫᱚᱢ ᱮᱯᱷᱤᱰᱮᱵᱷᱤᱴ ᱦᱩᱭᱩᱜ ᱠᱟᱱ ᱛᱟᱞᱮᱭᱟ, ᱵᱟᱨ ᱯᱮ ᱫᱚᱢ ᱯᱷᱚᱨᱚᱢ ᱞᱮ ᱡᱚᱢᱟᱭᱮᱫ ᱠᱟᱱᱟ, ᱚᱠᱟᱴᱟᱜ ᱯᱷᱚᱨᱚᱢ ᱵᱟᱝᱜᱮ ᱥᱟᱹᱦᱤᱜ ᱠᱟᱱ ᱛᱟᱞᱮᱭᱟ ᱢᱚᱡᱽ ᱛᱮ᱾ ᱟᱞᱮ ᱵᱩᱡᱽ ᱟᱢ ᱡᱟᱦᱟᱸ ᱡᱟᱭᱜᱟ ᱪᱟᱞᱟᱜ ᱠᱟᱱ ᱛᱟᱢᱟ, ᱚᱱᱟ ᱢᱚᱴᱟᱢᱩᱴᱤ ᱛᱤᱱᱟᱹᱜ ᱜᱟᱱ ᱥᱟᱞ ᱨᱮ ᱦᱩᱲᱩ ᱦᱩᱭᱩᱜ ᱠᱟᱱ ᱛᱟᱦᱮᱸ ᱚᱸᱰᱮ? ᱚᱱᱟ ᱠᱚᱢ 100, 150 ᱢᱚᱱ, 200 ᱢᱚᱱ᱾ ᱵᱟᱯᱨᱮ, ᱩᱱᱟᱹᱜ ᱢᱟᱨᱟᱝ ᱡᱟᱭᱜᱟ ᱪᱟᱞᱟᱜ ᱠᱟᱱᱟ᱾ ᱛᱟᱦᱞᱮ ᱚᱱᱟ ᱪᱟᱞᱟᱣ ᱞᱮᱱ ᱛᱟᱢ ᱠᱷᱟᱡ ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱱᱤᱛ ᱫᱚ ᱢᱩᱥᱠᱤᱞ ᱜᱮᱭᱟ, ᱯᱚᱭᱥᱟ ᱥᱮ ᱡᱟᱦᱟᱸ ᱛᱮ ᱡᱟᱭᱜᱟᱭ ᱦᱟᱛᱟᱣᱮᱜᱼᱟ ᱥᱚᱨᱠᱟᱨ, ᱚᱱᱟ ᱨᱮᱱᱟᱜ ᱥᱟᱹᱦᱤ ᱫᱚᱨ ᱵᱟᱰᱟᱭ ᱥᱟᱱᱟᱭᱮᱫ ᱞᱮᱭᱟ᱾ ᱟᱨ ᱱᱚᱣᱟ ᱫᱚᱨ ᱱᱤᱛ ᱦᱟᱹᱵᱤᱡ ᱵᱟᱭ ᱞᱟᱹᱭ ᱟᱞᱮ ᱠᱟᱱᱟ᱾ ᱱᱚᱣᱟ ᱜᱮ ᱯᱟᱹᱦᱤᱞ ᱟᱞᱮᱭᱟᱜ ᱜᱚᱴᱟ ᱫᱚ ᱠᱟᱱᱟ᱾ ᱥᱟᱱᱛᱟᱞ ᱯᱟᱨᱜᱟᱱᱟ ᱪᱷᱮᱛᱨᱚ ᱡᱟᱦᱟᱸ ᱯᱟᱸᱪᱣᱤ ᱚᱱᱩᱥᱩᱪᱤ ᱞᱟᱹᱜᱩ ᱢᱮᱱᱟᱜᱼᱟ, ᱱᱚᱣᱟ ᱛᱚ ᱠᱤᱨᱤᱧ ᱟᱹᱠᱷᱨᱤᱧ ᱡᱟᱭᱜᱟ ᱢᱟ ᱵᱟᱝ ᱠᱟᱱ᱾ ᱢᱮᱱᱠᱷᱟᱱ ᱥᱚᱨᱠᱟᱨ ᱡᱩᱫᱤ ᱡᱚᱵᱚᱨᱡᱚᱥᱛᱤ ᱟᱡ ᱚᱫᱷᱤᱜᱨᱚᱦᱚᱱ ᱞᱟᱹᱜᱤᱫ ᱱᱤᱭᱚᱢ ᱟᱡ ᱡᱩᱫᱤ ᱵᱮᱱᱟᱣ ᱠᱮᱫ ᱠᱟᱱ ᱠᱷᱟᱡ, ᱥᱚᱨᱠᱟᱨ ᱟᱡ ᱥᱮᱫ ᱠᱷᱚᱱ ᱛᱚ ᱡᱟᱫᱟ ᱜᱮ ᱨᱮᱴ ᱮᱢᱚᱜ ᱨᱮᱭᱟᱜ ᱫᱚᱨᱠᱟᱨ ᱛᱟᱦᱮᱸ᱾ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱚᱣᱟ ᱫᱚ ᱱᱚᱰᱮ ᱡᱟᱦᱟᱸ ᱤᱧ ᱥᱮᱴᱮᱨ ᱠᱟᱱᱟ, ᱱᱚᱣᱟ ᱫᱚ ᱦᱟᱸᱜ ᱡᱷᱟᱲᱠᱷᱚᱸᱰ ᱯᱚᱱᱚᱛ ᱨᱮᱱᱟᱜ ᱡᱟᱢᱛᱟᱲᱟ ᱡᱮᱞᱟ ᱨᱮᱱᱟᱜ ᱪᱟᱞᱱᱟ ᱯᱚᱧᱪᱟᱭᱮᱛ ᱨᱮᱱᱟᱜ ᱱᱚᱣᱟ ᱫᱚ ᱵᱷᱟᱱᱰᱟᱨᱚ ᱟᱹᱛᱩ ᱠᱟᱱᱟ᱾ ᱟᱨ ᱱᱚᱣᱟ ᱫᱚ ᱚᱸᱰᱮ ᱜᱮ ᱱᱩᱠᱩ ᱠᱚ ᱡᱟᱨᱣᱟ ᱟᱠᱟᱱ ᱛᱟᱦᱮᱱᱟ᱾ ᱱᱚᱣᱟ ᱫᱚ ᱦᱤᱞ ᱨᱤᱢᱟᱨ ᱴᱟᱺᱰᱤ ᱧᱩᱛᱩᱢ ᱛᱮᱦᱚᱸ ᱱᱚᱰᱮ ᱵᱟᱰᱟᱭᱚᱜ ᱠᱟᱱᱟ᱾ ᱱᱚᱰᱮ ᱫᱚ ᱯᱷᱩᱴᱵᱚᱞ ᱠᱷᱮᱞ ᱦᱩᱭᱩᱜ ᱛᱟᱦᱮᱱᱟ, ᱥᱟᱱᱟᱢ ᱱᱚᱣᱟ ᱫᱟᱸᱥᱟᱭ ᱡᱚᱠᱷᱚᱡ ᱦᱩᱭᱩᱜ ᱛᱟᱦᱮᱱᱟ᱾ ᱛᱚ ᱚᱱᱟ ᱴᱟᱺᱰᱤ ᱨᱮᱜᱮ ᱱᱚᱰᱮ ᱠᱚ ᱡᱟᱨᱣᱟ ᱞᱮᱱᱟ ᱟᱨ ᱠᱚ ᱢᱤᱴᱤᱝ ᱠᱮᱜᱼᱟ ᱠᱚ᱾ ᱛᱚ ᱱᱚᱰᱮᱧ ᱥᱮᱴᱮᱨ ᱞᱮᱱᱟ ᱤᱧᱦᱚᱸ᱾ ᱛᱚ ᱱᱚᱰᱮ ᱪᱮᱫ ᱠᱚ ᱢᱤᱴᱤᱝ ᱠᱮᱜᱼᱟ, ᱚᱱᱟ ᱵᱟᱵᱚᱫ ᱛᱮᱜᱮ ᱱᱚᱰᱮᱱ ᱠᱚ ᱡᱟᱦᱟᱸᱭ ᱢᱮᱱᱟᱜ ᱠᱚᱣᱟ ᱟᱹᱛᱩ ᱨᱮᱱ, ᱩᱱᱠᱩ ᱥᱟᱞᱟᱜ ᱵᱚᱱ ᱜᱟᱞᱢᱟᱨᱟᱣᱟ᱾ ᱛᱚ ᱢᱟᱥᱮ ᱯᱟᱹᱦᱤᱞ ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱫᱚ ᱵᱚᱞᱫᱮᱵ ᱢᱩᱨᱢᱩ᱾ ᱟᱪᱪᱷᱟ, ᱱᱚᱰᱮ ᱫᱚ ᱛᱮᱦᱮᱧ ᱫᱚ ᱪᱮᱫ ᱯᱮ ᱜᱟᱞᱢᱟᱨᱟᱣ ᱠᱮᱜᱼᱟ? ᱱᱚᱰᱮ ᱫᱚ ᱟᱞᱮ ᱫᱚ ᱟᱭᱢᱟ ᱟᱹᱛᱩ ᱨᱮᱱ ᱞᱮ ᱡᱟᱨᱣᱟ ᱟᱠᱟᱱᱟ᱾ ᱟᱪᱪᱷᱟ᱾ ᱡᱮᱢᱚᱱ ᱦᱩᱭᱱᱟ ᱡᱩᱨᱜᱩᱰᱤ, ᱜᱳᱞᱯᱟᱦᱟᱲᱤ, ᱵᱷᱟᱱᱰᱟᱨᱳ, ᱦᱟᱱᱛᱮ ᱫᱷᱚᱵᱚᱱᱟ ᱮᱢᱟᱱ᱾ ᱥᱟᱱᱟᱢ ᱟᱹᱛᱩ ᱨᱮᱱ ᱱᱚᱰᱮ ᱫᱚ ᱡᱟᱦᱟᱸ ᱨᱟᱥᱴᱨᱤᱭᱚ ᱩᱪᱪᱚ ᱯᱚᱛᱷ ᱱᱚᱝᱠᱟ ᱛᱮ ᱪᱟᱞᱟᱜ ᱠᱟᱱ, ᱡᱟᱦᱟᱸ ᱫᱚ ᱟᱪᱪᱷᱟ, ᱟᱪᱪᱷᱟ᱾ NH 419᱾ ᱟᱫᱚ ᱚᱱᱟ ᱨᱮᱜᱮ ᱟᱞᱮ ᱠᱚᱣᱟᱜ ᱡᱟᱭᱜᱟ ᱪᱟᱞᱟᱜ ᱠᱟᱱᱟ᱾ ᱟᱪᱪᱷᱟ᱾ ᱟᱫᱚ ᱢᱟᱱᱮ ᱥᱚᱨᱠᱟᱨᱮ ᱢᱮᱱ ᱠᱟᱜ ᱢᱩᱟᱣᱡᱟ ᱞᱮ ᱮᱢᱟ ᱯᱮᱭᱟ, ᱢᱮᱱᱠᱷᱟᱡ ᱫᱚ ᱟᱞᱮ ᱱᱚᱣᱟ ᱵᱟᱞᱮ ᱵᱩᱡᱽ ᱫᱟᱲᱮᱭᱟᱜ ᱠᱟᱱᱟ ᱡᱮ ᱢᱩᱟᱣᱡᱟ ᱪᱮᱫ ᱞᱮᱠᱟ ᱟᱫᱷᱟᱨ ᱛᱮ ᱮᱢᱟᱞᱮ ᱠᱟᱱᱟ ᱟᱨ ᱛᱤᱱᱟᱹᱜ ᱠᱟᱛᱮ ᱮᱢᱟᱞᱮ ᱠᱟᱱᱟ᱾ ᱡᱟᱦᱟᱸᱭ ᱠᱚᱣᱟᱜ ᱯᱚᱭᱥᱟ ᱦᱮᱡ ᱟᱠᱟᱱ ᱞᱮᱠᱟ ᱦᱤᱥᱟᱹᱵ ᱛᱮᱢᱟ ᱧᱮᱞᱮᱫ ᱠᱟᱱᱟᱞᱮ ᱟᱹᱰᱤ ᱠᱚᱢ ᱯᱚᱭᱥᱟ ᱞᱮ ᱧᱟᱢᱮᱫ ᱠᱟᱱᱟ᱾ ᱟᱫᱚ ᱩᱱᱟᱹᱜ, ᱟᱨ ᱞᱟᱦᱟ ᱢᱟᱠᱚ ᱞᱟᱹᱭᱮᱫ ᱠᱟᱱ ᱛᱟᱦᱮᱱᱟ ᱪᱟᱨ ᱜᱩᱱᱟ ᱞᱮ ᱧᱟᱢᱟ, ᱪᱟᱨ ᱜᱩᱱᱟ ᱯᱮ ᱧᱟᱢᱟ᱾ ᱟᱫᱚ ᱪᱟᱨ ᱜᱩᱱᱟ ᱫᱚ ᱚᱠᱟ ᱛᱤᱱᱟᱹᱜ ᱴᱟᱠᱟ ᱨᱮᱭᱟᱜ ᱪᱟᱨ ᱜᱩᱱᱟ ᱞᱮ ᱧᱟᱢᱟ, ᱱᱚᱣᱟ ᱠᱟᱛᱷᱟ ᱟᱞᱮ ᱠᱞᱤᱭᱟᱨ ᱵᱟᱞᱮ ᱵᱩᱡᱮᱫ ᱠᱟᱱᱟ ᱛᱮ ᱟᱞᱮ ᱛᱤᱦᱤᱧ ᱟᱱᱫᱳᱞᱚᱱ ᱞᱟᱹᱜᱤᱫ ᱞᱮ ᱵᱟᱫᱽᱫᱷᱚᱜ ᱠᱟᱱᱟ᱾ ᱟᱨ ᱥᱚᱨᱠᱟᱨ ᱴᱷᱮᱱ ᱟᱞᱮᱭᱟᱜ ᱢᱟᱝ ᱱᱤᱱᱟᱹᱜ ᱜᱮ ᱢᱮᱱᱟᱜᱼᱟ ᱡᱮ ᱵᱚᱞᱮ ᱡᱟᱛᱮ ᱟᱞᱮ ᱩᱪᱤᱛ ᱢᱩᱟᱣᱡᱟ ᱞᱮ ᱧᱟᱢ ᱢᱟ᱾ ᱟᱨ ᱡᱩᱫᱤ ᱢᱚᱡᱽ ᱛᱮ ᱢᱩᱟᱣᱡᱟ ᱵᱟᱞᱮ ᱧᱟᱢ ᱠᱷᱟᱡ ᱫᱚ ᱟᱱᱫᱳᱞᱚᱱ ᱞᱟᱹᱜᱤᱫ ᱞᱮ ᱵᱟᱫᱽᱫᱷᱚᱜᱼᱟ᱾ ᱟᱨ ᱥᱚᱨᱠᱟᱨ ᱴᱷᱮᱡ ᱛᱷᱚᱲᱟ ᱟᱞᱮ ᱩᱱᱤ ᱟᱞᱮ ᱞᱮ ᱠᱷᱚᱡᱚᱜ ᱠᱟᱱᱟ ᱡᱮᱢᱚᱱ ᱟᱞᱮ ᱩᱪᱤᱛ ᱢᱩᱟᱣᱡᱟ ᱞᱮ ᱧᱟᱢ ᱢᱟ, ᱡᱟᱛᱮ ᱟᱞᱮ ᱠᱚ ᱢᱚᱡᱽ ᱛᱮ᱾ ᱟᱨ ᱫᱚᱥᱟᱨ ᱱᱤᱛᱚᱜ ᱦᱟᱹᱵᱤᱡ ᱛᱮ ᱱᱚᱣᱟ ᱦᱚᱸ ᱟᱞᱮ ᱛᱟᱞᱟᱨᱮ ᱤᱭᱟᱹ ᱧᱟᱢᱚᱜ ᱠᱟᱱᱟ, ᱧᱮᱞᱚᱜ ᱠᱟᱱᱟ ᱡᱮ ᱯᱞᱚᱴ ᱱᱚᱢᱵᱚᱨ ᱦᱟᱱᱛᱮ ᱱᱟᱛᱮ ᱟᱠᱟᱱᱟ᱾ ᱟᱪᱪᱷᱟ᱾ ᱡᱮᱛᱮ ᱡᱟᱦᱟᱸᱭᱟᱜ ᱢᱟᱞᱮ ᱡᱟᱢᱟᱵᱚᱱᱫᱤ ᱱᱚᱢᱵᱚᱨ ᱠᱟᱱᱟ, ᱢᱮᱱᱠᱷᱟᱱ ᱯᱞᱚᱴ ᱱᱚᱢᱵᱚᱨ ᱫᱚ ᱦᱟᱹᱱᱤᱭᱟᱜ ᱡᱟᱢᱟᱵᱚᱱᱫᱤ ᱱᱚᱢᱵᱚᱨ ᱨᱮ ᱪᱟᱞᱟᱣ ᱟᱠᱟᱱᱟ᱾ ᱟᱫᱚ ᱱᱚᱝᱠᱟ ᱦᱚᱸ ᱟᱞᱮ ᱟᱹᱰᱤ ᱮᱴᱠᱮᱴᱚᱬᱮ ᱨᱮ ᱟᱞᱮ ᱢᱮᱱᱟᱜ ᱞᱮᱭᱟ ᱡᱮ ᱵᱚᱞᱮ ᱚᱠᱟ ᱞᱮᱠᱟᱭᱟᱞᱮ, ᱚᱯᱷᱤᱥ ᱞᱮ ᱪᱟᱞᱟᱜ ᱠᱟᱱᱟ, ᱛᱮᱦᱮᱧ ᱟᱭᱢᱟ ᱦᱚᱲ ᱚᱱᱠᱟ ᱠᱚ ᱚᱯᱷᱤᱥ ᱵᱟᱨ ᱯᱮ ᱫᱤᱱ ᱠᱚ ᱪᱟᱞᱟᱣ ᱞᱮᱱ ᱛᱟᱞᱮᱭᱟ᱾ ᱢᱮᱱᱫᱟᱠᱚ, "ᱥᱟᱦᱮᱵᱽ ᱜᱮ ᱢᱚᱡᱽ ᱛᱮ ᱵᱟᱞᱮ ᱧᱟᱢᱮᱫ ᱠᱚᱣᱟ᱾" ᱟᱫᱚ ᱟᱞᱮ ᱟᱭᱢᱟ ᱠᱤᱪᱷᱩ ᱱᱚᱣᱟ ᱮᱴᱠᱮᱴᱚᱬᱮ ᱞᱮ ᱟᱹᱭᱠᱟᱹᱣ ᱮᱫᱟ᱾ ᱯᱚᱭᱥᱟ ᱦᱟᱛᱟᱣ ᱞᱟᱹᱜᱤᱫ ᱛᱮ ᱵᱟᱨ ᱯᱮ ᱫᱚᱢ ᱮᱯᱷᱤᱰᱮᱵᱷᱤᱴ ᱦᱩᱭᱩᱜ ᱠᱟᱱ ᱛᱟᱞᱮᱭᱟ, ᱵᱟᱨ ᱯᱮ ᱫᱚᱢ ᱯᱷᱚᱨᱚᱢ ᱞᱮ ᱡᱚᱢᱟᱭᱮᱫ ᱠᱟᱱᱟ, ᱚᱠᱟᱴᱟᱜ ᱯᱷᱚᱨᱚᱢ ᱵᱟᱝᱜᱮ ᱥᱟᱹᱦᱤᱜ ᱠᱟᱱ ᱛᱟᱞᱮᱭᱟ ᱢᱚᱡᱽ ᱛᱮ᱾ ᱟᱞᱮ ᱵᱩᱡᱽ ᱛᱮ ᱵᱟᱞᱮ ᱧᱟᱢ ᱫᱟᱲᱮᱭᱟᱜ ᱠᱟᱱᱟ᱾ ᱥᱚᱨᱠᱟᱨ ᱴᱷᱮᱡ ᱯᱚᱭᱥᱟ ᱦᱟᱛᱟᱣ ᱞᱟᱹᱜᱤᱫ ᱛᱮ ᱟᱹᱰᱤ ᱠᱨᱤᱴᱤᱠᱮᱞ ᱠᱟᱹᱱᱩᱱ ᱠᱚ ᱤᱭᱟᱹᱣ ᱠᱟᱫᱟ, ᱟᱞᱮ ᱡᱟᱛᱮ ᱢᱚᱡᱽ ᱛᱮ ᱵᱟᱞᱮ ᱵᱩᱡᱽ ᱫᱟᱲᱮᱭᱟᱜ ᱠᱟᱱᱟ᱾ ᱦᱮᱸ, ᱟᱫᱚ ᱚᱱᱟᱜᱮ ᱟᱞᱮ ᱥᱚᱨᱠᱟᱨ ᱴᱷᱮᱱ ᱢᱟᱝ ᱢᱮᱱᱟᱜ ᱛᱟᱞᱮᱭᱟ, ᱛᱤᱱᱟᱹᱜ ᱟᱞᱮ ᱥᱟᱱᱟᱢ ᱟᱛᱳ ᱨᱮᱱ ᱡᱟᱦᱟᱸ ᱛᱤᱱᱟᱹᱜ ᱡᱟᱭᱜᱟ ᱪᱟᱞᱟᱜ ᱠᱟᱱ ᱛᱟᱞᱮᱭᱟ, ᱟᱞᱮ ᱱᱚᱣᱟ ᱞᱮ ᱢᱮᱱᱮᱫ ᱠᱟᱱᱟ ᱥᱚᱨᱠᱟᱨ ᱴᱷᱮᱱ ᱡᱮ ᱵᱚᱞᱮ ᱩᱪᱤᱛ ᱟᱞᱮ ᱢᱩᱟᱣᱡᱟ ᱞᱮ ᱧᱟᱢ ᱢᱟ, ᱟᱨ ᱡᱟᱦᱟᱸ ᱱᱚᱣᱟ ᱯᱞᱚᱴ ᱦᱟᱱᱛᱮ ᱱᱟᱛᱮᱜ ᱠᱟᱱᱟ, ᱚᱱᱟ ᱠᱚᱦᱚᱸ ᱥᱚᱨᱠᱟᱨ ᱨᱮᱱ ᱯᱚᱫᱟᱫᱷᱤᱠᱟᱨᱤ ᱦᱮᱡ ᱠᱟᱛᱮ ᱱᱚᱰᱮ ᱚᱱᱟ ᱠᱚ ᱡᱩᱛ ᱢᱟ᱾ ᱟᱞᱮ ᱫᱚ ᱱᱤᱭᱟᱹ ᱜᱮ ᱢᱟᱝ ᱠᱟᱱ ᱛᱟᱞᱮᱭᱟ, ᱱᱤᱭᱟᱹ ᱠᱚᱞᱮ ᱧᱟᱢ ᱞᱮᱠᱷᱟᱱ ᱟᱞᱮ ᱡᱟᱦᱟᱱᱟᱜ ᱫᱚ ᱵᱟᱝ᱾ ᱦᱮᱸ, ᱱᱚᱣᱟ ᱞᱮ ᱠᱷᱚᱡᱚᱜ ᱠᱟᱱᱟ᱾ ᱟᱫᱚ ᱟᱛᱳ ᱨᱮ ᱡᱟᱦᱟᱱᱟᱜ ᱥᱚᱢᱚᱥᱥᱟ ᱦᱩᱭ ᱞᱮᱱᱠᱷᱟᱱ ᱢᱟ ᱟᱵᱚᱨᱮᱱ ᱡᱚᱱᱯᱨᱚᱛᱤᱱᱤᱫᱷᱤ ᱠᱚᱦᱚᱸ ᱢᱮᱱᱟᱜ ᱠᱚᱣᱟ, ᱛᱚ ᱪᱮᱫ ᱡᱚᱱᱯᱨᱚᱛᱤᱱᱤᱫᱷᱤ ᱠᱚ ᱱᱚᱣᱟ ᱨᱮ ᱵᱟᱠᱚ ᱢᱮᱫ ᱞᱩᱛᱩᱨ ᱟᱛᱟᱯᱮ ᱠᱟᱱᱟ? ᱠᱟᱛᱷᱟ ᱦᱩᱭᱩᱜ ᱠᱟᱱᱟ, ᱟᱞᱮ ᱡᱚᱵ ᱛᱚᱠ ᱵᱟᱞᱮ ᱨᱚᱲ ᱟᱠᱟᱫ ᱠᱟᱫᱟ, ᱡᱚᱱᱯᱨᱚᱛᱤᱱᱤᱫᱷᱤ ᱦᱚᱸ ᱮᱱᱛᱮ ᱱᱚᱣᱟ ᱠᱟᱛᱷᱟ ᱫᱚ ᱵᱟᱠᱚ ᱵᱟᱰᱟᱭᱮᱫ ᱠᱟᱱᱟ᱾ ᱛᱚ ᱟᱞᱮᱭᱟᱜ ᱥᱚᱢᱚᱥᱥᱟ ᱠᱟᱱᱟ, ᱦᱩᱭ ᱫᱟᱲᱮᱭᱟᱜᱼᱟ ᱟᱞᱮ ᱞᱮ ᱟᱥᱚᱜᱼᱟ ᱛᱤᱦᱤᱧ ᱱᱚᱣᱟ ᱠᱟᱛᱷᱟ ᱞᱮ ᱨᱚᱲᱮᱫ ᱠᱟᱱᱟ ᱟᱯᱮ ᱠᱚ ᱢᱟᱫᱽᱫᱷᱚᱢ ᱛᱮ, ᱡᱚᱱᱯᱨᱚᱛᱤᱱᱤᱫᱷᱤ ᱦᱚᱸ ᱡᱮᱢᱚᱱ ᱟᱞᱮ ᱠᱚ ᱜᱚᱲᱚ ᱟᱞᱮ ᱢᱟ᱾ ᱪᱮᱫᱟᱜ ᱡᱮ ᱡᱟᱱᱛᱟ ᱨᱮᱱ ᱟᱣᱟᱡᱽ ᱫᱚ ᱟᱞᱮ ᱠᱟᱱ ᱡᱟᱱᱛᱟ, ᱡᱟᱱᱛᱟ ᱨᱮᱱ ᱟᱣᱟᱡᱽ ᱩᱱᱠᱩ ᱠᱚ ᱦᱩᱭ ᱫᱟᱲᱮᱭᱟᱜ ᱢᱟ᱾ ᱟᱞᱮᱭᱟᱜ ᱥᱚᱢᱚᱥᱥᱟ ᱨᱮ ᱩᱱᱠᱩ ᱠᱚ ᱱᱤᱫᱟᱱ ᱞᱮᱠᱷᱟᱱ ᱟᱹᱰᱤ ᱟᱹᱰᱤ ᱩᱱᱠᱩ ᱠᱚᱦᱚᱸ ᱡᱚᱱᱯᱨᱚᱛᱤᱱᱤᱫᱷᱤ ᱞᱮᱠᱟᱛᱮ ᱩᱱᱠᱩᱣᱟᱜ ᱧᱩᱛᱩᱢ ᱟᱨᱦᱚᱸ ᱞᱟᱦᱟ ᱥᱮᱫ ᱪᱟᱞᱟᱜᱼᱟ᱾ ᱟᱫᱚ ᱩᱱᱠᱩ ᱠᱚᱦᱚᱸ ᱞᱮ ᱟᱥᱚᱜᱼᱟ ᱡᱮ ᱵᱚᱞᱮ ᱩᱱᱠᱩ ᱠᱚ ᱟᱞᱮ ᱜᱚᱲᱚ ᱠᱚ ᱮᱢᱟᱞᱮ᱾ ᱴᱷᱤᱠ ᱜᱮᱭᱟ᱾ ᱟᱨ ᱡᱮ ᱦᱤᱥᱟᱹᱵ ᱞᱮ ᱧᱮᱞᱮᱫ ᱠᱟᱱᱟ, ᱟᱞᱮ ᱟᱹᱰᱤ ᱮᱴᱟᱜ ᱨᱟᱡᱽ ᱠᱷᱚᱱ, ᱮᱴᱟᱜ ᱡᱮᱞᱟ ᱠᱷᱚᱱ ᱱᱚᱰᱮᱱᱟᱜ ᱡᱟᱦᱟᱸ ᱤᱭᱟᱹ ᱠᱟᱱᱟ, ᱧᱮᱞᱚᱜᱚᱜ ᱠᱟᱱ ᱞᱮᱠᱟ ᱢᱚᱴᱟᱢᱩᱴᱤ ᱞᱮ ᱵᱟᱰᱟᱭᱚᱜ ᱠᱟᱱᱟ, ᱟᱹᱰᱤ ᱠᱚᱢ ᱯᱚᱭᱥᱟ ᱞᱮ ᱧᱟᱢᱮᱫᱼᱟ᱾ ᱫᱷᱟᱱᱵᱟᱫᱽ ᱨᱮ ᱞᱟᱹᱭ ᱵᱟᱲᱟᱭᱮᱫ ᱠᱟᱱᱟ ᱠᱚ, ᱚᱱᱛᱮ ᱫᱚ ᱟᱹᱰᱤ ᱡᱟᱹᱥᱛᱤ ᱠᱚ ᱧᱟᱢᱮᱫ ᱠᱟᱱᱟ᱾ ᱟᱫᱚ ᱱᱚᱰᱮ, ᱱᱚᱣᱟ ᱫᱚ ᱡᱷᱟᱲᱠᱷᱚᱸᱰ ᱠᱟᱱ ᱜᱮᱭᱟ, ᱱᱚᱣᱟ ᱨᱮ ᱟᱞᱟᱜᱽ ᱟᱞᱟᱜᱽ ᱨᱮᱴ ᱫᱚ ᱪᱮᱫᱟᱜ? ᱢᱟᱱᱟᱣ ᱫᱟᱞᱮ ᱯᱟᱸᱪᱣᱤ ᱚᱱᱩᱥᱩᱪᱤ, ᱱᱚᱛᱮ ᱫᱚ ᱟᱵᱚ ᱫᱚ ᱵᱟᱝ ᱠᱤᱨᱤᱧ ᱟᱹᱠᱷᱨᱤᱧ ᱵᱚᱱᱟ, ᱢᱮᱱᱠᱷᱟᱱ ᱱᱚᱣᱟ ᱠᱤᱨᱤᱧ ᱟᱹᱠᱷᱨᱤᱧ ᱡᱳᱜᱽ ᱜᱮ ᱵᱮᱱᱟᱣ ᱮᱱ ᱠᱷᱟᱡ ᱫᱚ ᱟᱞᱮ ᱫᱚ ᱚᱱᱟ ᱨᱟᱥᱤ ᱜᱮᱛᱚ ᱧᱟᱢ ᱞᱟᱹᱠᱛᱤ ᱠᱟᱱᱟ᱾ ᱦᱮᱸ, ᱚᱱᱟ ᱨᱟᱥᱤ ᱜᱮ ᱧᱟᱢ᱾ ᱦᱮᱸ ᱥᱮ ᱵᱟᱝ? ᱦᱮᱸ, ᱦᱮᱸ᱾ ᱵᱟᱞᱮ ᱟᱹᱠᱷᱨᱤᱧᱟ ᱡᱤᱱᱤᱥ, ᱡᱩᱫᱤ ᱡᱟᱦᱟᱱᱟᱜ ᱮᱢ ᱟᱹᱠᱷᱨᱤᱧ ᱠᱷᱟᱡ ᱠᱚ ᱢᱮᱱᱟ ᱚᱱᱟ ᱫᱚ ᱛᱷᱚᱲᱟ ᱡᱟᱹᱥᱛᱤ ᱧᱚᱜ ᱫᱟᱢ ᱞᱮ ᱠᱷᱚᱡᱚᱜᱼᱟ, ᱛᱚᱵᱮ ᱨᱮᱜᱮ ᱞᱮ ᱟᱹᱠᱷᱨᱤᱧᱟ, ᱟᱨ ᱵᱟᱠᱷᱟᱡ ᱵᱟᱞᱮ ᱮᱢᱚᱜᱼᱟ᱾ ᱟᱫᱚ ᱱᱚᱜᱼᱚ ᱱᱚᱣᱟ ᱠᱚ ᱟᱞᱮᱭᱟᱜ ᱥᱚᱢᱚᱥᱥᱟ ᱢᱮᱱᱟᱜᱼᱟ, ᱱᱤᱭᱟᱹ ᱠᱚ ᱥᱚᱢᱚᱥᱥᱟ ᱟᱞᱮ ᱞᱮ ᱠᱷᱚᱡᱚᱜ ᱠᱟᱱᱟ ᱡᱮᱢᱚᱱ ᱱᱤᱫᱟᱱᱚᱜ ᱛᱟᱞᱮ ᱢᱟ᱾ ᱥᱚᱨᱠᱟᱨ ᱢᱟᱭ ᱦᱟᱛᱟᱣ ᱜᱮ, ᱚᱱᱟ ᱞᱮ ᱵᱩᱡᱮᱫ ᱠᱟᱱ ᱜᱮᱭᱟ, ᱢᱮᱱᱠᱷᱟᱱ ᱩᱪᱤᱛ ᱟᱞᱮ ᱧᱟᱢ ᱞᱟᱹᱠᱛᱤ ᱠᱟᱱᱟ᱾ ᱱᱤᱭᱟᱹ ᱨᱮᱭᱟᱜ ᱜᱮ ᱟᱞᱮᱭᱟᱜ ᱱᱚᱣᱟ ᱫᱩᱯᱲᱩᱵ ᱫᱚ᱾ ᱟᱨ ᱛᱮᱦᱮᱧ ᱫᱚ ᱱᱚᱜᱼᱚᱭ ᱦᱟᱸᱜ ᱯᱟᱹᱦᱤᱞ ᱫᱚᱢ ᱞᱮ ᱫᱩᱯᱲᱩᱵᱚᱜ ᱠᱟᱱᱟ, ᱟᱨᱦᱚᱸ ᱞᱟᱦᱟ ᱥᱮᱫ ᱞᱟᱹᱜᱤᱫ ᱛᱮ ᱟᱨᱦᱚᱸ ᱱᱚᱣᱟ ᱨᱮ ᱟᱞᱮ ᱫᱩᱲᱩᱵᱚᱜᱼᱟ ᱡᱟᱛᱮ ᱥᱚᱨᱠᱟᱨ ᱴᱷᱮᱱ ᱟᱲᱟᱝ ᱤᱫᱤ ᱞᱟᱹᱜᱤᱫ ᱛᱮ᱾ ᱛᱚ ᱟᱨᱦᱚᱸ ᱱᱚᱰᱮ ᱢᱮᱱᱟᱜ ᱠᱚᱣᱟ ᱟᱛᱳ ᱨᱮᱱ ᱜᱮ, ᱱᱩᱠᱩ ᱥᱮᱫ ᱵᱚᱱ ᱜᱟᱞᱢᱟᱨᱟᱣᱟ᱾ ᱢᱟᱥᱮ᱾ ᱡᱚᱛᱚ ᱠᱚᱜᱮ ᱡᱚᱦᱟᱨ᱾ ᱤᱧᱟᱹᱜ ᱧᱩᱛᱩᱢ ᱨᱟᱢ ᱢᱟᱨᱟᱱᱰᱤ᱾ ᱟᱞᱮ ᱛᱮᱦᱮᱧ ᱱᱚᱣᱟ ᱫᱩᱲᱩᱵ, ᱛᱮᱦᱮᱧ ᱯᱟᱹᱦᱤᱞ ᱞᱮ ᱫᱩᱲᱩᱵ ᱮᱱᱟ, ᱱᱤᱭᱟᱹ ᱞᱮ ᱜᱚᱴᱟ ᱠᱮᱫᱟ, ᱡᱟᱦᱟᱸ ᱡᱮ ᱱᱚᱣᱟ ᱱᱮᱥᱱᱟᱞ ᱦᱟᱭᱣᱮ 419 ᱡᱮ ᱵᱮᱱᱟᱜ ᱠᱟᱱᱟ, ᱱᱚᱣᱟ ᱨᱮ ᱟᱹᱰᱤ ᱜᱚᱴᱟᱝ ᱡᱟᱭᱜᱟ ᱪᱟᱞᱟᱜ ᱠᱟᱱᱟ᱾ ᱱᱚᱣᱟ ᱨᱮ ᱧᱮᱞ ᱵᱟᱲᱟ ᱠᱮᱫᱟᱞᱮ, ᱥᱟᱹᱦᱤ ᱨᱩᱯ ᱛᱮ ᱢᱩᱣᱟᱵᱽᱡᱟ ᱵᱟᱝ ᱧᱟᱢᱚᱜ ᱠᱟᱱᱟ᱾ ᱟᱫᱚ ᱥᱟᱱᱟᱢ ᱠᱚ ᱛᱮᱜᱮ ᱱᱤᱭᱟᱹ ᱜᱟᱞᱢᱟᱨᱟᱣ ᱞᱮ ᱜᱚᱴᱟ ᱠᱮᱫᱟ ᱡᱮ ᱵᱟᱝ, ᱱᱚᱣᱟ ᱥᱚᱨᱠᱟᱨ ᱴᱷᱮᱱ ᱛᱷᱚᱲᱟ ᱜᱟᱱ ᱵᱚ ᱵᱩᱡᱽ ᱞᱮᱜᱮ ᱡᱮ ᱨᱮᱴ ᱥᱟᱹᱦᱤ ᱧᱟᱢᱚᱜ ᱢᱟ᱾ ᱟᱨ ᱡᱮ ᱩᱱᱟᱹᱜ ᱫᱤᱱ ᱠᱷᱚᱱ ᱡᱟᱦᱟᱸ ᱥᱚᱨᱠᱟᱨᱤ ᱯᱚᱫᱟᱫᱷᱤᱠᱟᱨᱤ ᱠᱚ ᱦᱮᱡ ᱦᱤᱡᱩᱜ ᱠᱟᱱᱟ, ᱩᱱᱠᱩ ᱞᱮ ᱠᱩᱞᱤ ᱵᱟᱲᱟᱭᱮᱫ ᱠᱚᱣᱟ, ᱢᱮᱱᱠᱷᱟᱱ ᱥᱟᱹᱦᱤ ᱨᱮᱴ ᱫᱚ ᱵᱟᱠᱚ ᱞᱟᱹᱭ ᱮᱫᱟ ᱮᱠᱫᱚᱢ᱾ ᱵᱟᱠᱚ ᱞᱟᱹᱭ ᱮᱫᱟ ᱥᱮ? ᱵᱟᱠᱚ ᱞᱟᱹᱭ ᱮᱫᱟ᱾ ᱦᱮᱸ᱾ ᱩᱱᱠᱩ ᱡᱟᱦᱟᱸᱭ ᱜᱮᱢ ᱠᱩᱞᱤᱭᱮᱭᱟ, ᱢᱮᱱᱛᱮ, "हाँ जी, मिलेगा, तो आप लोग को जगह इतना जमीन जा रहा है ना, उससे मतलब रेट जितना है, उससे आपको डबल मिलेगा।" ᱱᱚᱣᱟ ᱠᱚ ᱟᱸᱫᱷᱟᱭᱟ᱾ ᱟᱪᱪᱷᱟ, ᱢᱮᱱᱟᱠᱚ ᱡᱮ, ᱱᱚᱝᱠᱟᱧ ᱟᱸᱡᱚᱢ ᱵᱟᱲᱟ ᱟᱠᱟᱫ ᱠᱚᱣᱟ ᱡᱮ ᱱᱚᱝᱠᱟᱛᱮ ᱨᱳᱰ ᱯᱟᱨᱚᱢ ᱞᱮᱱᱠᱷᱟᱱ ᱵᱚᱞᱮ ᱡᱟᱭᱜᱟ ᱡᱩᱫᱤ ᱛᱟᱦᱮᱸ ᱞᱮᱱ ᱛᱟᱢ ᱠᱷᱟᱱ ᱠᱤᱥᱟᱹᱬ ᱩᱛᱟᱹᱨᱚᱜᱼᱟ ᱟᱹᱰᱤ ᱡᱟᱹᱥᱛᱤ ᱯᱩᱭᱥᱟᱹ, ᱡᱟᱦᱟᱸ ᱠᱚᱨᱮ ᱠᱚ ᱢᱮᱱ ᱠᱟᱫᱟ ᱱᱩᱭ ᱫᱚ ᱞᱟᱠᱷᱯᱟᱹᱛᱤ ᱠᱟᱨᱳᱲᱯᱟᱹᱛᱤ ᱵᱮᱱᱟᱣ ᱮᱱᱟ᱾ ᱛᱚ ᱟᱯᱮ ᱦᱚᱸ ᱚᱱᱠᱟ ᱛᱤᱱᱟᱹᱜ ᱜᱟᱱ ᱡᱟᱭᱜᱟ ᱪᱟᱞᱟᱜ ᱠᱟᱱ ᱛᱟᱯᱮᱭᱟ ᱟᱨ ᱪᱮᱫ? ᱡᱟᱭᱜᱟ ᱢᱟᱛᱚ ᱟᱹᱰᱤ ᱜᱟᱱ ᱪᱟᱞᱟᱜ ᱠᱟᱱ, ᱢᱮᱱᱠᱷᱟᱱ ᱡᱟᱦᱟᱸᱭ ᱦᱚᱲᱟᱜ ᱱᱚᱝᱠᱟ ᱦᱚᱸ ᱚᱵᱚᱥᱛᱟ ᱢᱮᱱᱟᱜᱼᱟ, ᱡᱟᱦᱟᱸᱭ ᱫᱚ ᱡᱟᱭᱜᱟ ᱪᱟᱞᱟᱣ ᱪᱟᱵᱟᱜ ᱠᱟᱱᱟ᱾ ᱟᱪᱪᱷᱟ᱾ ᱢᱮᱱᱠᱷᱟᱱ ᱢᱮᱱ ᱠᱟᱜ ᱜᱮᱭᱟ ᱠᱚ, ᱡᱟᱭᱜᱟ ᱪᱟᱞᱟᱣ ᱞᱮᱱᱠᱷᱟᱱ ᱠᱟᱨᱳᱲᱯᱚᱛᱤᱢ ᱵᱮᱱᱟᱜᱼᱟ ᱥᱮ ᱟᱭᱢᱟ ᱠᱤᱪᱷᱩ ᱦᱩᱭᱩᱜ ᱛᱟᱢᱟ, ᱢᱮᱱᱠᱷᱟᱱ ᱟᱵᱚ ᱦᱚᱲ ᱦᱚᱯᱚᱱ ᱠᱚ ᱛᱟᱞᱟᱨᱮ ᱥᱮ ᱟᱹᱫᱤᱵᱟᱹᱥᱤ ᱛᱟᱞᱟᱨᱮ ᱱᱤᱛ ᱫᱷᱟᱹᱵᱤᱡ ᱛᱮ ᱧᱮᱞ ᱠᱟᱱᱟ, ᱡᱟᱭᱜᱟ ᱤᱭᱟᱹ ᱛᱮᱜᱮ ᱟᱵᱚ ᱡᱤᱣᱮᱫ ᱢᱮᱱᱟᱜ ᱵᱚᱱᱟ᱾ ᱡᱟᱭᱜᱟ ᱡᱩᱫᱤ ᱪᱟᱞᱟᱣ ᱪᱟᱵᱟᱜᱼᱟ, ᱢᱮᱱᱠᱷᱟᱱ ᱟᱵᱚ ᱫᱚᱵᱚ ᱜᱚᱡ ᱩᱛᱟᱹᱨᱚᱜᱼᱟ᱾ ᱪᱮᱫᱟᱜ ᱡᱮ ᱟᱵᱚ ᱱᱚᱰᱮ ᱡᱟᱭᱜᱟ ᱡᱩᱫᱤ ᱪᱟᱞᱟᱜ ᱠᱟᱱ ᱛᱟᱵᱚᱱ ᱠᱟᱱ ᱠᱷᱟᱱ, ᱵᱟᱝ ᱫᱚ ᱱᱚᱣᱟ ᱯᱚᱭᱥᱟ ᱛᱮ ᱮᱴᱟᱜ ᱥᱮᱫ ᱨᱮᱵᱚ ᱦᱟᱛᱟᱣ ᱫᱟᱲᱮ, ᱥᱮ ᱡᱟᱦᱟᱱᱟᱜ ᱱᱚᱣᱟ ᱨᱮᱜᱮ ᱡᱟᱦᱟᱱ ᱠᱟᱢ ᱨᱮᱵᱚ ᱞᱟᱜᱟᱣ ᱫᱟᱲᱮᱭᱟᱜ, ᱥᱮ ᱚᱲᱟᱜ ᱠᱚᱵᱚ ᱵᱮᱱᱟᱣ ᱫᱟᱲᱮᱭᱟᱜ᱾ ᱟᱫᱚ ᱟᱢ ᱡᱟᱭᱜᱟ ᱡᱩᱫᱤ ᱵᱟᱝ ᱛᱟᱦᱮᱱ ᱛᱟᱢ ᱠᱷᱟᱱ, ᱛᱟᱦᱮᱱᱟᱢ ᱚᱠᱟᱨᱮ? ᱟᱫᱚ ᱚᱱᱟ ᱤᱭᱟᱹᱛᱮ ᱱᱚᱣᱟ ᱟᱞᱮ ᱱᱚᱣᱟ ᱟᱱᱫᱳᱞᱚᱱ ᱞᱟᱹᱜᱤᱫ ᱞᱮ ᱵᱟᱫᱽᱫᱷᱚ ᱠᱟᱱᱟ᱾ ᱪᱮᱫ ᱞᱮᱠᱟᱱ ᱡᱚᱢᱤ ᱪᱟᱞᱟᱣ ᱟᱠᱟᱱ ᱛᱟᱯᱮᱭᱟ? ᱪᱮᱫ ᱞᱮᱠᱟᱱ ᱡᱟᱭᱜᱟ ᱠᱚ, ᱪᱮᱫ ᱠᱚ ᱡᱟᱭᱜᱟ, ᱢᱟᱱᱮ ᱠᱷᱮᱛ, ᱵᱟᱹᱭᱦᱟᱹᱲ ᱠᱷᱮᱛ ᱠᱚᱦᱚᱸ ᱚᱱᱠᱟᱱᱟᱜ ᱦᱚᱸ ᱪᱟᱞᱟᱣ ᱠᱟᱱᱟ? ᱱᱚᱣᱟ ᱨᱮᱫᱚ ᱢᱮᱱᱟᱜᱼᱟ ᱚᱱᱠᱟ ᱵᱟᱹᱭᱦᱟᱹᱲ ᱠᱷᱮᱛ ᱜᱮ, ᱵᱟᱹᱫᱽ ᱠᱷᱮᱛ ᱜᱮ, ᱟᱨ ᱵᱟᱲᱜᱮ ᱠᱚᱦᱚᱸ ᱢᱮᱱᱟᱜᱼᱟ᱾ ᱟᱪᱪᱷᱟ, ᱟᱪᱪᱷᱟ᱾ ᱟᱨ ᱡᱟᱦᱟᱸ ᱫᱚ ᱡᱟᱦᱟᱸᱭ ᱦᱚᱲᱟᱜ ᱫᱚ ᱱᱚᱣᱟ ᱨᱮᱜᱮ ᱡᱚᱢ ᱠᱩᱞᱟᱹᱜ ᱡᱟᱭᱜᱟ ᱛᱟᱦᱮᱸ ᱠᱟᱱ ᱛᱟᱠᱚᱣᱟ, ᱟᱪᱪᱷᱟ᱾ ᱩᱱᱠᱩᱣᱟᱜ ᱦᱚᱸ ᱪᱟᱞᱟᱜ ᱠᱟᱱ ᱛᱟᱠᱚᱣᱟ᱾ ᱦᱮᱸ, ᱟᱫᱚ ᱚᱱᱟ ᱪᱟᱞᱟᱣ ᱞᱮᱱ ᱛᱟᱠᱚ ᱠᱷᱟᱡ, ᱢᱟᱱᱮ, ᱪᱤᱨᱚ ᱫᱤᱱ ᱞᱟᱹᱜᱤᱫ ᱩᱱᱠᱩ ᱫᱚ ᱟᱫᱚ ᱪᱮᱫ ᱨᱮᱠᱚ ᱪᱟᱥᱟ? ᱚᱱᱟ ᱟᱹᱰᱤ ᱢᱟᱨᱟᱝ ᱥᱚᱢᱚᱥᱥᱟ᱾ ᱟᱹᱰᱤ ᱢᱟᱨᱟᱝ ᱥᱚᱢᱚᱥᱥᱟ᱾ ᱦᱮᱸ, ᱡᱚᱢ ᱧᱩ ᱞᱟᱹᱜᱤᱫ ᱦᱚᱸ, ᱢᱟᱱᱮ, ᱫᱤᱠᱠᱟᱛ ᱦᱩᱭᱩᱜ ᱵᱟᱥ, ᱚᱱᱮ ᱚᱱᱟ ᱠᱚ ᱦᱩᱫᱤᱥ ᱵᱟᱲᱟ ᱠᱟᱛᱮ ᱜᱮ ᱢᱮᱱᱫᱟ, ᱱᱤᱛ ᱫᱷᱟᱹᱵᱤᱡ ᱛᱮ ᱚᱠᱟ ᱨᱮᱜᱮ ᱱᱚᱣᱟ ᱨᱮᱭᱟᱜ ᱟᱣᱟᱡᱽ ᱵᱟᱝ ᱨᱟᱠᱟᱵ ᱠᱟᱱᱟ᱾ ᱫᱮᱱ ᱟᱵᱚ ᱛᱚ ᱟᱣᱟᱡᱽ ᱨᱟᱠᱟᱵ ᱞᱟᱹᱠᱛᱤ ᱠᱟᱱᱟ, ᱡᱟᱦᱟᱱᱟᱜ ᱜᱮ ᱱᱚᱣᱟ ᱠᱚ ᱫᱷᱟᱨᱮ ᱯᱟᱥᱮ ᱨᱮᱱ ᱦᱚᱲ ᱵᱚ ᱦᱚᱦᱚ ᱟᱠᱚᱣᱟ, ᱪᱮᱫ ᱵᱚ ᱜᱚᱴᱟᱭᱟ᱾ ᱟᱨ ᱢᱤᱫᱴᱮᱱ ᱠᱟᱛᱷᱟ ᱱᱚᱣᱟ ᱧᱮᱞ ᱧᱟᱢᱚᱜᱼᱟ, ᱡᱮᱥᱮ ᱟᱵᱚ ᱱᱚᱣᱟ ᱥᱟᱱᱛᱟᱞ ᱯᱟᱨᱜᱟᱱᱟ ᱪᱷᱮᱛᱨᱚ ᱡᱟᱦᱟᱸ ᱯᱟᱸᱪᱣᱤ ᱚᱱᱩᱥᱩᱪᱤ ᱞᱟᱹᱜᱩ ᱢᱮᱱᱟᱜᱼᱟ, ᱱᱚᱣᱟ ᱛᱚ ᱠᱤᱨᱤᱧ ᱟᱹᱠᱷᱨᱤᱧ ᱡᱟᱭᱜᱟ ᱢᱟ ᱵᱟᱝ ᱠᱟᱱ᱾ ᱢᱮᱱᱠᱷᱟᱱ ᱥᱚᱨᱠᱟᱨ ᱡᱩᱫᱤ ᱡᱚᱵᱚᱨᱡᱚᱥᱛᱤ ᱟᱡ ᱚᱫᱷᱤᱜᱨᱚᱦᱚᱱ ᱞᱟᱹᱜᱤᱫ ᱱᱤᱭᱚᱢ ᱟᱡ ᱡᱩᱫᱤ ᱵᱮᱱᱟᱣ ᱠᱮᱫ ᱠᱟᱱ ᱠᱷᱟᱡ, ᱥᱚᱨᱠᱟᱨ ᱟᱡ ᱥᱮᱫ ᱠᱷᱚᱱ ᱛᱚ ᱡᱟᱫᱟ ᱜᱮ ᱨᱮᱴ ᱮᱢᱚᱜ ᱨᱮᱭᱟᱜ ᱫᱚᱨᱠᱟᱨ ᱛᱟᱦᱮᱸ ᱠᱟᱱᱟ᱾ ᱟᱨ ᱱᱚᱣᱟ ᱢᱟ ᱛᱚ ᱮᱠᱫᱚᱢ ᱠᱚᱢ ᱠᱷᱚᱱ ᱠᱚᱢ ᱨᱮᱴ ᱛᱮᱜᱮ ᱟᱵᱚᱭ ᱵᱷᱩᱞᱟᱹᱣᱮᱫ ᱵᱚᱱᱟ᱾ ᱟᱨ ᱡᱟᱦᱟᱸ ᱟᱡ ᱥᱚᱨᱠᱟᱨ ᱨᱮ ᱨᱮᱴ ᱮ ᱮᱢᱚᱜ ᱠᱟᱱᱟ, ᱤᱱᱟᱹ ᱨᱮᱜᱮ ᱟᱵᱚ ᱡᱩᱫᱤ ᱠᱷᱩᱥ ᱵᱚ ᱛᱟᱦᱮᱱ ᱠᱷᱟᱱ, ᱛᱟᱭᱚᱢ ᱫᱟᱨᱟᱢ ᱢᱟ ᱛᱚ ᱟᱨᱦᱚᱸ ᱮᱲᱮ ᱵᱚᱱᱟ᱾ ᱵᱟᱥ, ᱱᱤᱭᱟᱹ᱾ ᱱᱤᱛ ᱫᱚ ᱪᱮᱫ ᱯᱮ ᱱᱤᱨᱱᱚᱭ ᱠᱮᱫᱟ? ᱱᱚᱰᱮ ᱪᱮᱫ ᱯᱮ ᱜᱚᱴᱟ ᱠᱮᱫᱟ? ᱱᱤᱛ ᱟᱞᱮ ᱯᱟᱹᱦᱤᱞ ᱞᱮ ᱢᱮᱱ ᱠᱮᱫᱟ, ᱱᱚᱣᱟ ᱨᱮᱭᱟᱜ ᱨᱮᱴ ᱡᱩᱫᱤ ᱟᱞᱮ ᱥᱮ ᱞᱮ ᱵᱟᱲᱟᱭ ᱨᱮᱢᱟ ᱪᱮᱫ ᱨᱮᱴ ᱮ ᱮᱢᱚᱜ ᱠᱟᱱᱟ, ᱟᱨ ᱡᱮ ᱚᱱᱟ ᱨᱮᱦᱚᱸ ᱯᱞᱚᱴ ᱠᱚ ᱦᱟᱱᱛᱮ ᱱᱟᱛᱮ ᱠᱟᱜᱼᱟ, ᱦᱟᱹᱱᱤᱭᱟᱜ ᱯᱞᱚᱴ ᱱᱩᱭ ᱥᱮᱫ ᱪᱟᱞᱟᱣ ᱠᱟᱱᱟ, ᱱᱩᱭ ᱥᱮᱫ ᱦᱟᱹᱱᱤᱭᱟᱜ ᱪᱟᱞᱟᱣ ᱠᱟᱱᱟ, ᱚᱱᱟ ᱨᱮ, ᱚᱱᱟ ᱦᱚᱸ ᱥᱩᱫᱷᱟᱹᱨᱚᱜ ᱢᱟ, ᱯᱮᱢᱮᱱᱴ ᱥᱟᱹᱦᱤ ᱦᱩᱭᱩᱜ ᱢᱟ, ᱟᱨ ᱚᱱᱟ ᱩᱪᱤᱛ ᱢᱩᱣᱟᱡᱟ ᱞᱮ ᱧᱟᱢ ᱢᱟ᱾ ᱟᱫᱚ ᱢᱮᱱᱮᱫᱼᱟ ᱯᱮ ᱦᱟᱸᱰᱮ ᱞᱮ ᱪᱟᱞᱟᱜ ᱠᱟᱱᱟ, ᱦᱟᱸᱰᱮ ᱞᱮ ᱪᱟᱞᱟᱜ ᱠᱟᱱᱟ, ᱚᱠᱟ ᱨᱮᱜᱮ ᱪᱮᱫ ᱜᱮ ᱢᱟᱱᱮ ᱵᱟᱯᱮ ᱧᱟᱢ ᱫᱟᱲᱮᱭᱟᱜ ᱠᱟᱱᱟ ᱪᱮᱫ ᱜᱮ᱾ ᱟᱫᱚ ᱱᱤᱛ ᱫᱚ ᱚᱠᱟ ᱠᱷᱚᱡ ᱦᱮᱞᱯ ᱯᱮ ᱠᱷᱚᱡᱚᱜ ᱠᱟᱱᱟ? ᱚᱠᱟ ᱨᱮᱯᱮ ᱪᱟᱞᱟᱜᱼᱟ ᱱᱤᱛᱚᱜ ᱫᱚ? ᱢᱮᱱᱟ ᱯᱮ ᱚᱠᱟ ᱚᱯᱷᱤᱥ ᱨᱮᱞᱮ ᱪᱟᱞᱟᱜ ᱠᱟᱱᱟ, ᱦᱟᱱᱟ ᱚᱯᱷᱤᱥ, ᱱᱚᱣᱟ ᱚᱯᱷᱤᱥ, ᱪᱮᱫ ᱜᱮ ᱵᱟᱯᱮ ᱧᱟᱢ ᱮᱫᱟ᱾ ᱥᱚᱨᱠᱟᱨᱤ ᱯᱚᱫᱟᱫᱷᱤᱠᱟᱨᱤ ᱦᱚᱸ ᱵᱟᱠᱚ ᱞᱟᱹᱭ ᱟᱯᱮ ᱠᱟᱱᱟ ᱥᱟᱹᱦᱤ, ᱵᱩᱴᱟᱹ ᱥᱟᱺᱦᱤᱡ ᱵᱟᱠᱚ ᱞᱟᱹᱭ ᱟᱯᱮ ᱠᱟᱱᱟ ᱛᱤᱱᱟᱹᱜ ᱫᱟᱢ ᱠᱟᱱᱟ ᱵᱟᱝ ᱠᱟᱱᱟ᱾ ᱛᱚ ᱪᱮᱫ ᱯᱮ ᱜᱚᱴᱟ ᱠᱮᱫᱟ ᱱᱤᱛ ᱫᱚ? ᱚᱠᱟ ᱨᱮᱯᱮ ᱪᱟᱞᱟᱜᱼᱟ? ᱚᱠᱚᱭ ᱴᱷᱮᱡ ᱢᱚᱫᱚᱫ ᱯᱮ ᱦᱟᱛᱟᱣᱟ? ᱟᱨ ᱱᱚᱣᱟ ᱡᱟᱦᱟᱸ ᱢᱩᱣᱟᱣᱡᱟ, ᱥᱟᱹᱦᱤ ᱢᱩᱣᱟᱣᱡᱟ ᱟᱯᱮ ᱯᱮ, ᱢᱟᱱᱮ ᱯᱮ ᱠᱚᱭᱟ ᱥᱮ? ᱦᱮᱸ᱾ ᱯᱟᱹᱦᱤᱞ ᱫᱚ ᱱᱚᱜᱼᱚᱭ ᱟᱯᱮ ᱠᱚᱣᱟᱜ ᱱᱚᱣᱟ ᱪᱮᱱᱮᱞ ᱢᱟᱫᱽᱫᱷᱚᱢ ᱛᱮᱜᱮ ᱫᱤᱥᱚᱢ ᱦᱚᱲᱞᱮ ᱵᱟᱲᱟᱭ ᱦᱚᱪᱚᱭᱮᱫ ᱠᱚᱣᱟ, ᱟᱨ ᱤᱱᱟᱹ ᱛᱟᱭᱚᱢ ᱱᱩᱠᱩ ᱯᱨᱮᱥ ᱢᱤᱰᱤᱭᱟ ᱦᱚᱸ ᱚᱱᱛᱮᱱ ᱦᱚᱦᱚ ᱟᱠᱚ ᱛᱟᱦᱮᱸ ᱯᱮ? ᱦᱮᱸ, ᱱᱩᱠᱩ ᱦᱚᱸ ᱦᱚᱛᱮᱡ ᱛᱮᱜᱮ ᱦᱚᱸ ᱱᱚᱣᱟ ᱯᱨᱚᱪᱟᱨ ᱯᱨᱚᱥᱟᱨᱚᱜ ᱢᱟ᱾ ᱟᱪᱪᱷᱟ᱾ ᱟᱨ ᱱᱚᱣᱟ ᱨᱮ ᱤᱱᱟᱹ ᱛᱟᱭᱚᱢ ᱫᱚ ᱱᱟᱦᱟᱜ ᱡᱮᱭᱥᱮ ᱠᱤ ᱢᱮᱢᱳᱨᱮᱱᱰᱟᱢ ᱮᱢᱟ ᱠᱚ ᱦᱩᱭᱩᱜᱼᱟ ᱡᱮᱞᱟ ᱨᱮᱦᱚᱸ, ᱵᱞᱚᱠ ᱨᱮ ᱥᱮ SDO office ᱠᱚᱨᱮ᱾ ᱤᱱᱟᱹ ᱛᱮᱦᱚᱸ ᱵᱟᱲᱟᱭ ᱦᱚᱪᱚ ᱦᱩᱭᱩᱜᱼᱟ᱾ ᱟᱨ ᱤᱱᱟᱹ ᱨᱮ ᱡᱩᱫᱤ ᱵᱟᱝ ᱪᱤᱠᱟᱹᱜ ᱠᱷᱟᱱ ᱩᱯᱚᱨ ᱞᱮᱵᱮᱞ ᱟᱨᱦᱚᱸ ᱠᱟᱛᱷᱟ ᱫᱚ ᱤᱫᱤ ᱦᱩᱭᱩᱜᱼᱟ᱾ ᱟᱨ ᱵᱟᱝ ᱢᱤᱫ ᱡᱩᱢᱤᱫ ᱟᱵᱚ ᱵᱚ ᱛᱟᱦᱮᱱ ᱠᱷᱟᱡ ᱫᱚ ᱡᱟᱦᱟᱸ ᱤᱱᱠᱟ ᱡᱩᱫᱤ ᱟᱠᱚᱣᱟᱜ ᱡᱚᱵᱚᱨᱡᱚᱥᱛᱤ ᱛᱮ ᱠᱟᱹᱢᱤ ᱠᱚ ᱮᱦᱚᱵᱟ, ᱢᱮᱱᱠᱷᱟᱱ ᱚᱱᱟ ᱨᱮ ᱱᱚᱣᱟ ᱜᱚᱴᱟᱭᱮᱱᱟ, ᱵᱟᱵᱚ ᱮᱦᱚᱵ ᱦᱚᱪᱚ ᱟᱠᱚᱣᱟ ᱠᱟᱹᱢᱤ᱾ ᱟᱪᱪᱷᱟ, ᱟᱪᱪᱷᱟ, ᱱᱚᱰᱮ ᱟᱨᱦᱚᱸ ᱢᱮᱱᱟᱭᱟ, ᱢᱟᱦᱟᱥᱚᱭ ᱢᱮᱱᱟᱭᱟ᱾ ᱢᱟᱥᱮ ᱧᱩᱛᱩᱢ ᱞᱟᱹᱭ ᱛᱟᱢ ᱯᱟᱹᱦᱤᱞ᱾ ᱡᱚᱦᱟᱨ ᱜᱮ᱾ ᱦᱮᱸ᱾ ᱤᱧᱟᱹᱜ ᱧᱩᱛᱩᱢ ᱫᱚ ᱠᱟᱨᱛᱤᱠ ᱢᱟᱨᱟᱱᱰᱤ ᱦᱩᱭᱩᱜ ᱠᱟᱱᱟ᱾ ᱦᱮᱸ᱾ ᱢᱟᱲᱟᱝ ᱨᱮᱜᱮ ᱥᱟᱱᱛᱷᱟᱞᱤ ᱟᱲᱟᱝ ᱤᱭᱩᱴᱩᱵᱽ ᱪᱮᱱᱮᱞ ᱤᱧ ᱥᱮᱫ ᱠᱷᱚᱱ ᱟᱹᱰᱤ ᱟᱹᱰᱤ ᱥᱟᱨᱦᱟᱣ᱾ ᱛᱮᱦᱮᱧ ᱟᱞᱮᱭᱟᱜ ᱱᱚᱣᱟ ᱜᱟᱞᱢᱟᱨᱟᱣ ᱨᱮ ᱟᱞᱮ ᱞᱮ ᱥᱮᱴᱮᱨ ᱮᱱᱟ, ᱚᱱᱟ ᱤᱭᱟᱹᱛᱮ ᱟᱹᱰᱤ ᱟᱹᱰᱤ ᱢᱟᱲᱟᱝ ᱨᱮ ᱥᱟᱨᱦᱟᱣ᱾ ᱛᱮᱦᱮᱧ ᱟᱞᱮ ᱱᱚᱣᱟ ᱫᱚ ᱱᱚᱣᱟ ᱵᱟᱠᱷᱨᱟ ᱞᱮ ᱡᱟᱨᱣᱟᱭᱮᱱᱟ ᱡᱮ ᱱᱚᱣᱟ ᱡᱟᱦᱟᱸᱭ ᱦᱟᱭᱣᱮ ᱡᱟᱦᱟᱸ 419 ᱡᱟᱦᱟᱸ ᱱᱚᱝᱠᱟᱛᱮ ᱯᱟᱨᱚᱢᱚᱜ ᱠᱟᱱᱟ, ᱟᱫᱚ ᱱᱚᱣᱟ ᱡᱟᱭᱜᱟ ᱨᱮ ᱱᱚᱣᱟ ᱥᱚᱨᱠᱟᱨᱮ ᱦᱟᱛᱟᱣᱮᱫ ᱛᱟᱞᱮᱭᱟ, ᱱᱚᱣᱟ ᱡᱟᱭᱜᱟ ᱪᱮᱫ ᱨᱮᱴ ᱛᱮ ᱦᱟᱛᱟᱣᱮᱫ ᱛᱟᱞᱮᱭᱟ, ᱚᱱᱟ ᱨᱮᱴ ᱨᱮᱱᱟᱜ ᱜᱮ ᱟᱞᱮ ᱵᱟᱝᱞᱮ ᱵᱩᱡᱷᱟᱹᱣ ᱫᱟᱲᱮᱭᱟᱜ ᱠᱟᱱᱟ᱾ ᱡᱟᱦᱟᱸ ᱛᱤᱱᱟᱹᱜ ᱜᱮ ᱱᱤᱛ ᱫᱷᱟᱹᱵᱤᱡ ᱟᱞᱮ ᱠᱚ ᱞᱟᱹᱭ ᱟᱞᱮ ᱠᱟᱱᱟ, "ᱯᱚᱭᱥᱟ ᱯᱮ ᱧᱟᱢᱟ, ᱯᱚᱭᱥᱟ ᱯᱮ ᱧᱟᱢᱟ, ᱡᱟᱭᱜᱟ ᱵᱚᱫᱚᱞ ᱯᱚᱭᱥᱟ ᱯᱮ ᱧᱟᱢᱟ", ᱟᱨ ᱛᱤᱱᱟᱹᱜ ᱯᱚᱭᱥᱟ ᱞᱮ ᱧᱟᱢᱟ ᱚᱱᱟ ᱫᱚ ᱵᱟᱠᱚ ᱞᱟᱹᱭ ᱫᱟᱲᱮᱭᱟᱜ ᱠᱟᱱᱟ, ᱪᱟᱨ ᱜᱩᱱᱟ ᱯᱚᱭᱥᱟ ᱯᱮ ᱧᱟᱢᱟ᱾ ᱢᱮᱱᱠᱷᱟᱱ ᱱᱚᱣᱟ ᱟᱞᱮ ᱫᱚ ᱛᱮᱦᱮᱧ ᱱᱚᱣᱟ ᱞᱮ ᱵᱟᱰᱟᱭ ᱞᱮ ᱫᱚᱦᱚᱭᱮᱫᱟ ᱠᱟᱛᱷᱟ ᱱᱚᱣᱟ ᱤᱭᱟᱹᱛᱮ, ᱢᱤᱰᱤᱭᱟ ᱢᱟᱫᱽᱫᱷᱚᱢ ᱛᱮ᱾ ᱱᱚᱣᱟ ᱞᱮ ᱵᱚᱞᱮ ᱞᱮ ᱤᱭᱟᱹ ᱫᱟ, ᱛᱮᱦᱮᱧ ᱫᱚ ᱦᱟᱱᱟ ᱚᱯᱷᱤᱥ ᱠᱚᱨᱮ ᱫᱚ ᱱᱚᱝᱠᱟᱱ ᱠᱟᱛᱷᱟ ᱫᱚ ᱵᱟᱞᱮ ᱫᱟᱹᱵᱤ ᱟᱠᱟᱫᱼᱟ ᱱᱟᱦᱟᱜ᱾ ᱦᱮᱸ᱾ ᱛᱮᱦᱮᱧ ᱢᱟᱲᱟᱝ ᱱᱚᱰᱮ ᱟᱞᱮ ᱨᱮᱭᱟᱜ ᱡᱟᱨᱣᱟ ᱠᱟᱛᱮ ᱱᱚᱣᱟ ᱞᱮ ᱜᱚᱴᱟ ᱠᱮᱜᱼᱟ ᱡᱮ ᱟᱞᱮ ᱱᱚᱣᱟ ᱯᱟᱹᱦᱤᱞ ᱯᱨᱚᱛᱷᱚᱢ ᱫᱚ ᱟᱨ ᱡᱟᱦᱟᱸ ᱛᱮ ᱡᱟᱭᱜᱟᱭ ᱦᱟᱛᱟᱣᱮᱜᱼᱟ ᱥᱚᱨᱠᱟᱨ, ᱚᱱᱟ ᱨᱮᱱᱟᱜ ᱥᱟᱹᱦᱤ ᱫᱚᱨ ᱵᱟᱰᱟᱭ ᱥᱟᱱᱟᱭᱮᱫ ᱞᱮᱭᱟ᱾ ᱟᱨ ᱱᱚᱣᱟ ᱫᱚᱨ ᱱᱤᱛ ᱦᱟᱹᱵᱤᱡ ᱵᱟᱭ ᱞᱟᱹᱭ ᱟᱞᱮ ᱠᱟᱱᱟ᱾ ᱱᱚᱣᱟ ᱜᱮ ᱯᱟᱹᱦᱤᱞ ᱟᱞᱮᱭᱟᱜ ᱜᱚᱴᱟ ᱫᱚ ᱠᱟᱱᱟ᱾ ᱫᱚᱥᱟᱨ ᱠᱟᱛᱷᱟ ᱦᱩᱭᱩᱜ ᱠᱟᱱᱟ, ᱱᱚᱣᱟ ᱯᱞᱚᱴ ᱡᱟᱦᱟᱸ ᱦᱟᱱᱛᱮ ᱱᱟᱛᱮᱜ ᱠᱟᱱᱟ, ᱱᱚᱣᱟ ᱦᱚᱸ ᱢᱤᱫᱴᱮᱱ ᱟᱹᱰᱤ ᱢᱟᱨᱟᱝ ᱥᱚᱢᱚᱥᱥᱟ ᱠᱟᱱᱟ᱾ ᱟᱞᱮ ᱛᱟᱞᱟ ᱨᱮᱦᱚᱸ ᱢᱤᱫᱴᱮᱱ ᱟᱹᱰᱤ ᱫᱟᱹᱲ ᱫᱩᱯ ᱦᱩᱭᱩᱜ ᱠᱟᱱᱟ ᱚᱯᱷᱤᱥ ᱨᱮ᱾ ᱪᱚᱠᱠᱚᱨ ᱞᱟᱜᱟᱣ ᱦᱩᱭᱩᱜ ᱠᱟᱱ ᱛᱟᱞᱮᱭᱟ, ᱠᱟᱜᱚᱡᱽ ᱦᱟᱱᱛᱮ ᱱᱟᱛᱮ ᱠᱟᱱᱟ ᱯᱞᱚᱴ ᱦᱚᱸ᱾ ᱟᱞᱮ ᱛᱟᱞᱟᱨᱮ ᱚᱱᱟ ᱯᱚᱨᱮ ᱱᱚᱝᱠᱟ ᱦᱚᱸ ᱵᱷᱩᱞ ᱦᱩᱭ ᱠᱟᱱᱟ, ᱠᱟᱜᱚᱡᱽ ᱯᱚᱛᱨᱚ ᱫᱚ ᱡᱚᱢᱟ ᱪᱩᱠᱟᱹᱣ ᱠᱟᱱᱟ, ᱛᱟᱭᱚᱢ ᱛᱮ ᱵᱩᱡᱩᱜ ᱠᱟᱱᱟ ᱡᱮ ᱱᱚᱣᱟ ᱯᱞᱚᱴ ᱢᱟ ᱦᱟᱱᱛᱮ ᱥᱮ ᱦᱟᱹᱱᱤ ᱥᱮᱫ ᱥᱮᱱ ᱠᱟᱱᱟ, ᱦᱟᱹᱱᱤ ᱥᱮᱫ ᱠᱟᱱᱟ, ᱟᱞᱮ ᱛᱟᱞᱟ ᱨᱮᱦᱚᱸ ᱱᱚᱣᱟ ᱛᱷᱚᱲᱟ ᱤᱭᱟᱹ ᱡᱟᱱᱟᱢᱚᱜ ᱠᱟᱱᱟ᱾ ᱟᱫᱚ ᱱᱚᱣᱟ ᱠᱚ ᱡᱮᱭᱥᱮ ᱱᱤᱛᱚᱜ ᱟᱞᱮ ᱢᱤᱰᱤᱭᱟ ᱫᱷᱟᱨᱮ ᱛᱮᱞᱮ ᱠᱟᱛᱷᱟ ᱞᱮ ᱫᱚᱦᱚᱭᱮᱫᱟ ᱡᱮ ᱱᱚᱣᱟ ᱠᱚ ᱟᱞᱚ ᱦᱩᱭᱩᱜ ᱢᱟ᱾ ᱟᱨ ᱟᱞᱮ ᱱᱚᱣᱟ ᱫᱚ ᱡᱟᱭᱜᱟ ᱱᱚᱣᱟ ᱟᱵᱚ ᱥᱟᱱᱛᱟᱲ ᱯᱟᱨᱜᱟᱱᱟ ᱢᱟ ᱡᱟᱢᱛᱟᱲᱟ ᱡᱮᱞᱟ ᱥᱟᱱᱛᱟᱲ ᱯᱟᱨᱜᱟᱱᱟ ᱤᱭᱟᱹ ᱨᱮ ᱯᱟᱲᱟᱜ ᱠᱟᱱᱟ, ᱱᱚᱰᱮ ᱢᱟ SPT act ᱞᱟᱹᱜᱩ ᱢᱮᱱᱟᱜᱼᱟ᱾ ᱟᱨ ᱡᱟᱭᱜᱟ ᱠᱤᱨᱤᱧ ᱟᱹᱠᱷᱨᱤᱧ ᱢᱟ ᱱᱚᱰᱮ ᱢᱟ ᱵᱟᱝ ᱪᱟᱞᱟᱜᱼᱟ᱾ ᱟᱫᱚ ᱛᱤᱦᱤᱧ ᱱᱚᱣᱟ ᱥᱚᱨᱠᱟᱨ ᱡᱟᱭᱜᱟᱭ ᱦᱟᱛᱟᱣᱮᱫ ᱠᱟᱱ ᱠᱷᱟᱡ ᱫᱚ ᱚᱠᱟ ᱞᱮᱠᱟᱛᱮ ᱦᱟᱛᱟᱣᱮᱜᱼᱟ? ᱟᱨ ᱡᱩᱫᱤ ᱦᱟᱛᱟᱣᱮᱫ ᱠᱟᱱ ᱠᱷᱟᱱ ᱦᱚᱸ ᱫᱟᱢ ᱦᱚᱸ ᱵᱟᱭ ᱞᱟᱹᱭ ᱟᱞᱮ ᱠᱟᱱᱟ᱾ ᱟᱨ ᱠᱷᱟᱹᱞᱤ ᱟᱥᱣᱟᱥᱚᱱᱮ ᱮᱢᱟ ᱞᱮ ᱠᱟᱱᱟ ᱵᱚᱞᱮ ᱪᱟᱨ ᱜᱩᱱᱟ ᱯᱮ ᱧᱟᱢᱟ᱾ ᱟᱫᱚ ᱱᱚᱣᱟ ᱠᱷᱟᱥ ᱠᱟᱭᱛᱮ ᱱᱚᱣᱟ ᱜᱮ ᱟᱞᱮᱭᱟᱜ ᱵᱟᱰᱟᱭ ᱨᱮᱱᱟᱜ ᱞᱟᱹᱠᱛᱤ ᱫᱚ ᱢᱮᱱᱟᱜ ᱛᱟᱞᱮᱭᱟ᱾ ᱟᱨ ᱫᱚᱥᱟᱨ ᱫᱚ ᱠᱟᱛᱷᱟ ᱦᱩᱭᱩᱜ ᱠᱟᱱᱟ, ᱱᱚᱰᱮ ᱡᱩᱫᱤ ᱠᱤᱨᱤᱧ ᱟᱹᱠᱷᱨᱤᱧ ᱵᱟᱝ ᱦᱩᱭᱩᱜᱼᱟ, ᱛᱚᱵᱮ ᱫᱚᱨ ᱨᱮᱦᱚᱸ ᱪᱤᱠᱟᱹᱛᱮ ᱱᱚᱣᱟ ᱨᱮᱱᱟᱜ ᱫᱚᱨ ᱡᱩᱫᱟᱹ ᱤᱫᱤ ᱦᱩᱭᱩᱜ ᱠᱟᱱᱟ? ᱱᱚᱣᱟ ᱠᱟᱛᱷᱟ᱾ ᱟᱨ ᱟᱞᱮᱭᱟᱜ ᱢᱮᱱ ᱨᱮᱱᱟᱜ ᱠᱟᱛᱷᱟ ᱫᱚ ᱱᱚᱣᱟ ᱠᱟᱱᱟ ᱡᱮ ᱨᱮᱴ ᱪᱤᱠᱟᱹᱛᱮ ᱡᱩᱫᱟᱹ ᱡᱩᱫᱟᱹ? ᱡᱟᱢᱛᱟᱲᱟ ᱡᱮᱞᱟ ᱨᱮᱱᱟᱜ ᱡᱩᱫᱟᱹ, ᱮᱴᱟᱜ ᱡᱮᱞᱟ ᱨᱮᱱᱟᱜ ᱡᱩᱫᱟᱹ ᱡᱩᱫᱟᱹ ᱨᱮᱴ᱾ ᱥᱮ ᱚᱱᱠᱟ ᱠᱚ ᱟᱸᱡᱚᱢᱮᱫᱼᱟ ᱞᱮ, ᱛᱤᱱᱟᱹᱜ ᱠᱟᱛᱷᱟ ᱠᱟᱱᱟ ᱚᱱᱟ ᱫᱚ ᱵᱟᱝᱞᱮ ᱵᱟᱲᱟᱭ ᱫᱟᱲᱮᱭᱟᱜ ᱠᱟᱱᱟ, ᱢᱮᱱᱠᱷᱟᱱ ᱱᱚᱝᱠᱟ ᱟᱸᱡᱚᱢᱚᱜ ᱠᱟᱱᱟ᱾ ᱯᱟᱹᱦᱤᱞ ᱠᱟᱛᱷᱟ ᱫᱚ ᱟᱸᱡᱚᱢ ᱠᱟᱛᱷᱟ ᱠᱟᱱᱟ, ᱟᱫᱚ ᱚᱱᱟᱜᱮ ᱟᱞᱮ ᱫᱚ ᱛᱮᱦᱮᱧᱟᱜ ᱯᱷᱟᱥᱱᱤ ᱨᱮᱫᱚ ᱫᱚᱨ ᱵᱟᱠᱷᱨᱟ ᱟᱨ ᱥᱟᱹᱦᱤ ᱢᱩᱟᱣᱡᱟ ᱞᱮ ᱧᱟᱢ ᱢᱟ ᱟᱨ ᱥᱚᱢᱚᱭ ᱨᱮᱞᱮ ᱧᱟᱢ ᱢᱟ᱾ ᱠᱟᱹᱢᱤ ᱟᱹᱣᱨᱤ ᱮᱛᱚᱦᱚᱵ ᱨᱮ ᱡᱚᱛᱚ ᱨᱮᱭᱟᱛ ᱠᱚ ᱯᱚᱭᱥᱟ ᱞᱮ ᱧᱟᱢ ᱢᱟ᱾ ᱟᱨ ᱱᱚᱣᱟ ᱤᱱᱟᱹᱜᱮ ᱟᱞᱮᱭᱟᱜ ᱢᱟᱝ ᱫᱚ ᱠᱟᱱᱟ᱾ ᱟᱞᱮ ᱵᱤᱨᱳᱫᱷ ᱫᱚ ᱵᱟᱝ, ᱱᱚᱣᱟ ᱫᱚ ᱵᱚᱞᱮ ᱵᱤᱠᱟᱥ ᱧᱩᱛᱩᱢ ᱛᱮ ᱦᱩᱭᱩᱜ ᱠᱟᱱᱟ, ᱴᱷᱤᱠ ᱜᱮ ᱠᱟᱛᱷᱟ ᱠᱟᱱᱟ᱾ ᱵᱟᱞᱮ ᱵᱤᱨᱳᱫᱷ, ᱢᱮᱱᱠᱷᱟᱱ ᱟᱞᱮᱭᱟᱜ ᱥᱟᱹᱦᱤ ᱢᱩᱟᱣᱡᱟ ᱞᱮ ᱧᱟᱢ ᱢᱟ ᱟᱨ ᱡᱟᱦᱟᱸ ᱨᱮᱴ ᱫᱚ ᱵᱚᱞᱮ ᱱᱚᱣᱟ ᱥᱟᱹᱦᱤ ᱨᱮᱴ ᱞᱮ ᱧᱟᱢ ᱢᱟ᱾ ᱟᱨᱦᱚᱸ ᱱᱚᱰᱮ ᱢᱮᱱᱟᱭᱟ ᱢᱤᱫᱴᱮᱱ ᱜᱚᱝᱠᱮ ᱢᱮᱱᱟᱭᱟ, ᱩᱱᱤ ᱥᱟᱞᱟᱜ ᱵᱚ ᱜᱟᱞᱢᱟᱨᱟᱣᱟ᱾ ᱢᱟᱥᱮ ᱟᱢᱟᱜ ᱧᱩᱛᱩᱢ ᱞᱟᱹᱭ ᱢᱮ᱾ ᱟᱪᱪᱷᱟ, ᱤᱧᱟᱹᱜ ᱧᱩᱛᱩᱢ ᱫᱚ ᱨᱳᱦᱱᱤ ᱢᱟᱨᱟᱱᱰᱤ, ᱟᱹᱛᱩ ᱫᱚᱦᱚᱵᱚᱱᱟ᱾ ᱟᱪᱪᱷᱟ᱾ ᱟᱫᱚ ᱤᱧ ᱥᱮᱫ ᱠᱷᱚᱱ ᱢᱮᱱ ᱫᱚ ᱱᱚᱣᱟ ᱠᱟᱱᱟ ᱡᱮ ᱱᱚᱣᱟ 419 NH ᱪᱟᱞᱟᱜ ᱠᱟᱱᱟ᱾ ᱟᱫᱚ ᱱᱚᱣᱟ ᱡᱟᱢᱛᱟᱲᱟ ᱪᱷᱮᱛᱨᱚ ᱨᱮᱫᱚ NH ᱫᱚ ᱵᱟᱝ ᱯᱟᱨᱚᱢ ᱵᱟᱲᱟ ᱟᱠᱟᱱᱟ᱾ ᱟᱨ ᱱᱚᱰᱮ ᱡᱩᱢᱤ ᱪᱟᱞᱟᱜ ᱠᱟᱱ ᱠᱷᱟᱡ, ᱟᱞᱮ ᱫᱚ ᱱᱤᱛ ᱫᱷᱟᱹᱵᱤᱡ ᱛᱮ ᱥᱚᱨᱠᱟᱨ ᱡᱟᱱᱠᱟᱨᱤ ᱵᱟᱭ ᱮᱢᱟ ᱞᱮ ᱠᱟᱱᱟ ᱡᱮ ᱰᱤᱥᱢᱤᱞ ᱨᱮ ᱛᱤᱱᱟᱹᱜ ᱯᱚᱭᱥᱟ ᱧᱟᱢᱚᱜᱼᱟ᱾ ᱩᱱᱤ ᱮᱠᱣᱟᱨ ᱠᱷᱟᱹᱞᱤ ᱚᱞ ᱟᱠᱟᱫᱟ ᱨᱟᱠᱣᱟ, ᱞᱮᱠᱤᱱ ᱟᱞᱮ ᱵᱩᱡᱽ ᱵᱟᱞᱮ ᱧᱟᱢ ᱮᱫᱟ ᱵᱚᱞᱮ ᱨᱟᱠᱣᱟ ᱨᱮ ᱛᱤᱱᱟᱹᱜ ᱯᱚᱭᱥᱟ ᱦᱮᱱᱟᱜᱼᱟ᱾ ᱟᱫᱚ ᱚᱱᱟ ᱤᱭᱟᱹᱛᱮ ᱟᱞᱮ ᱞᱮ ᱦᱩᱫᱤᱥ ᱮᱫᱟ ᱵᱚᱞᱮ ᱱᱚᱰᱮ ᱟᱹᱢᱤᱱ ᱥᱟᱨᱵᱷᱮ ᱠᱟᱛᱮᱫ ᱡᱮᱢᱚᱱ ᱱᱚᱰᱮ ᱟᱞᱮ ᱥᱚᱝ ᱩᱫᱩᱜ ᱟᱞᱮ, ᱛᱤᱱᱟᱹᱜ ᱛᱤᱱᱟᱹᱜ ᱯᱞᱚᱴ ᱪᱟᱞᱟᱜ ᱠᱟᱱᱟ, ᱟᱨ ᱚᱱᱟ ᱟᱫᱷᱟᱨ ᱛᱮ ᱡᱮᱢᱚᱱ ᱰᱤᱢᱟᱨᱠᱮᱥᱚᱱ, ᱟᱨ ᱚᱱᱟ ᱠᱚ ᱢᱚᱫᱽᱫᱷᱮ ᱛᱮᱜᱮ ᱟᱞᱮ ᱞᱮ ᱟᱥᱟᱜ ᱠᱟᱱᱟ ᱡᱮ ᱱᱚᱰᱮ ᱯᱟᱸᱪᱣᱤ ᱚᱱᱩᱥᱩᱪᱤ ᱱᱚᱰᱮ ᱫᱟᱨᱡᱽ ᱢᱮᱱᱟᱜᱼᱟ, ᱱᱚᱰᱮ ᱠᱤᱨᱤᱧ ᱟᱹᱠᱷᱨᱤᱧ ᱵᱟᱹᱱᱩᱜᱼᱟ᱾ ᱚᱱᱟ ᱤᱭᱟᱹᱛᱮ ᱟᱞᱮ ᱡᱚ ᱯᱚᱭᱥᱟᱭ ᱮᱢᱚᱜ ᱠᱷᱟᱡ, ᱟᱞᱮ ᱚᱱᱟ ᱵᱚᱫᱚᱞ ᱡᱟᱭᱜᱟ ᱦᱚᱸᱞᱮ ᱦᱟᱛᱟᱣᱟ, ᱯᱚᱭᱥᱟ ᱦᱚᱸᱞᱮ ᱦᱟᱛᱟᱣᱟ᱾ ᱞᱟᱜᱽᱵᱷᱟᱜᱽ ᱛᱤᱱᱟᱹᱜ ᱜᱟᱱ ᱦᱚᱲᱟᱜ ᱡᱟᱭᱜᱟ ᱪᱟᱞᱟᱜ ᱠᱟᱱᱟ? ᱢᱚᱴᱟᱢᱩᱴᱤ ᱟᱞᱮ ᱱᱚᱰᱮ ᱵᱷᱟᱱᱰᱟᱨᱳ ᱟᱛᱳ ᱨᱮ ᱪᱟᱞᱟᱜ ᱠᱟᱱᱟ ᱱᱤᱛᱚᱜ ᱠᱚᱢ ᱥᱮ ᱠᱚᱢ ᱢᱟᱱᱮ 15-16 ᱴᱤ ᱡᱚᱢᱟᱵᱚᱱᱫᱤ ᱪᱟᱞᱟᱜ ᱠᱟᱱᱟ᱾ 15-16 ᱴᱤ᱾ ᱟᱞᱮ ᱴᱷᱮᱡ ᱪᱟᱞᱟᱜ ᱠᱟᱱᱟ ᱚᱸᱰᱮ ᱫᱷᱚᱵᱱᱟ ᱨᱮ ᱪᱟᱞᱟᱜ ᱠᱟᱱᱟ 10 ᱴᱤ ᱡᱚᱢᱟᱵᱚᱱᱫᱤ ᱪᱟᱞᱟᱜ ᱠᱟᱱᱟ᱾ ᱡᱩᱨᱜᱩᱰᱤ ᱨᱮ ᱡᱮᱭᱥᱮ ᱦᱮᱱᱟᱜᱼᱟ, ᱚᱸᱰᱮ ᱦᱚᱸ ᱪᱟᱞᱟᱜ ᱠᱟᱱᱟ ᱠᱚᱢ ᱥᱮ ᱠᱚᱢ 10-12 ᱴᱤ ᱡᱚᱢᱟᱵᱚᱱᱫᱤ᱾ ᱯᱚᱞᱚᱴ ᱫᱚ ᱟᱭᱢᱟ ᱜᱮ ᱪᱟᱞᱟᱜ ᱠᱟᱱᱟ, ᱟᱪᱪᱷᱟ, ᱟᱪᱪᱷᱟ᱾ ᱞᱮᱠᱤᱱ ᱡᱚᱢᱟᱵᱚᱱᱫᱤ ᱫᱚ ᱤᱱᱟᱹᱜ ᱠᱟᱛᱮᱫ ᱪᱟᱞᱟᱜ ᱠᱟᱱᱟ᱾ ᱟᱫᱚ ᱚᱱᱟ ᱤᱭᱟᱹᱛᱮ ᱱᱚᱝᱠᱟᱱ ᱱᱚᱝᱠᱟᱱ ᱦᱚᱲᱟᱜ ᱦᱮᱱᱟᱜᱼᱟ ᱵᱟᱹᱭᱦᱟᱹᱲ ᱠᱷᱮᱛ, ᱩᱱᱠᱩ ᱫᱚ ᱮᱠᱵᱟᱨ ᱠᱚ ᱪᱟᱵᱟ ᱩᱛᱟᱹᱨᱚᱜ ᱠᱟᱱᱟ᱾ ᱩᱛᱟᱹᱨᱚᱜ ᱠᱟᱱᱟ, ᱦᱮᱸ᱾ ᱟᱫᱚ ᱩᱱᱠᱩ ᱫᱚ ᱪᱮᱫ, ᱟᱫᱚ ᱚᱱᱟ ᱨᱳᱰ ᱨᱮᱫᱚ ᱩᱱᱠᱩ ᱪᱮᱫ ᱠᱚ ᱧᱟᱢᱟ? ᱟᱫᱚ ᱚᱱᱟᱛᱮ ᱵᱟᱹᱭᱦᱟᱹᱲ ᱠᱷᱮᱛ ᱦᱚᱸ ᱪᱟᱞᱟᱜ ᱠᱟᱱ ᱠᱷᱟᱡ ᱡᱟ ᱨᱮᱴ ᱛᱟᱭ ᱛᱟᱢᱟᱱᱟ ᱦᱩᱭᱩᱜ ᱫᱚᱨᱠᱟᱨ᱾ ᱟᱨ ᱱᱚᱰᱮ ᱵᱷᱩ ᱟᱨᱡᱚᱱ ᱯᱚᱫᱟᱫᱷᱤᱠᱟᱨᱤ ᱴᱷᱮᱱ ᱞᱮ ᱪᱟᱞᱟᱜ ᱠᱟᱱ ᱠᱷᱟᱡ ᱢᱮᱱᱟᱭ, ᱟᱨ ᱥᱴᱟᱯ ᱠᱚ ᱦᱤᱡᱩᱜ ᱠᱟᱱ ᱠᱷᱟᱡ ᱩᱱᱠᱩ ᱠᱚ ᱢᱮᱱᱟ, "ᱦᱟᱸ, ᱟᱯᱠᱳ ᱵᱚᱦᱩᱛ ᱯᱚᱭᱥᱟ ᱢᱤᱞᱮᱜᱟ, ᱵᱚᱦᱩᱛ ᱯᱚᱭᱥᱟ ᱢᱤᱞᱮᱜᱟ", ᱞᱮᱠᱤᱱ ᱯᱚᱭᱥᱟ ᱜᱮ ᱱᱚᱰᱮ ᱵᱟᱠᱚ ᱞᱟᱹᱭ ᱟᱞᱮ ᱠᱟᱱᱟ, ᱵᱚᱞᱮ ᱢᱮᱱᱫᱟ, "ᱵᱚᱦᱩᱛ ᱢᱤᱞᱮᱜᱟ, ᱠᱤᱛᱱᱟ ᱰᱤᱥᱢᱤᱞ ᱢᱤᱞᱮᱜᱟ", ᱚᱱᱟ ᱫᱚ ᱞᱟᱹᱭ ᱜᱮ ᱵᱟᱠᱚ ᱞᱟᱹᱭᱫᱟ᱾ ᱟᱫᱚ ᱚᱱᱟ ᱤᱭᱟᱹᱛᱮ ᱟᱞᱮ ᱞᱮ ᱠᱩᱨᱩᱢᱩᱴᱩᱭᱮᱫᱟ ᱡᱮ ᱱᱤᱛᱚᱜ ᱡᱮᱭᱥᱮ ᱰᱤᱥᱤ ᱦᱚᱸ ᱵᱟᱭ ᱞᱟᱹᱭ ᱟᱠᱟᱫ ᱞᱮᱭᱟ, ᱵᱷᱩ ᱚᱨᱡᱚᱱ ᱯᱚᱫᱟᱫᱷᱤᱠᱟᱨᱤ ᱦᱚᱸ ᱵᱟᱭ ᱞᱟᱹᱭ ᱟᱠᱟᱫ ᱞᱮᱭᱟ, ᱥᱤᱳ ᱦᱚᱸ ᱵᱟᱭ ᱞᱟᱹᱭ ᱟᱠᱟᱫ ᱞᱮᱭᱟ᱾ ᱟᱫᱚ ᱟᱞᱮ ᱞᱮ ᱢᱮᱱᱫᱟ ᱵᱚᱞᱮ ᱴᱷᱤᱠ ᱜᱮᱭᱟ, ᱵᱟᱭ ᱞᱟᱹᱭ ᱟᱠᱟᱫ ᱵᱚᱱᱟ, ᱛᱚ ᱟᱵᱚ ᱠᱚᱢᱤᱥᱚᱱᱟᱨ ᱦᱚᱸ ᱱᱚᱣᱟ ᱨᱮᱱᱟᱜ ᱵᱟᱰᱟᱭ ᱦᱚᱪᱚ ᱵᱚᱱ ᱮᱢᱟᱭᱟ᱾ ᱟᱨ ᱟᱵᱚᱨᱮᱱ ᱨᱟᱡᱽᱯᱟᱞ ᱡᱷᱟᱲᱠᱷᱚᱸᱰ ᱨᱮ ᱢᱮᱱᱟᱭᱟ, ᱩᱱᱤ ᱦᱚᱸᱵᱚᱱ ᱵᱟᱰᱟᱭ ᱦᱚᱪᱚᱭᱮᱭᱟ᱾ ᱟᱨ ᱟᱵᱚ ᱫᱤᱞᱞᱤ ᱨᱮ ᱨᱟᱥᱴᱨᱚᱯᱚᱛᱤ ᱡᱟᱦᱟᱸ ᱢᱮᱱᱟᱭᱟ, ᱫᱨᱳᱯᱚᱫᱤ ᱢᱩᱨᱢᱩ, ᱩᱱᱤ ᱦᱚᱸᱵᱚᱱ ᱵᱟᱰᱟᱭ ᱦᱚᱪᱚᱭᱮᱭᱟ, ᱡᱮᱭᱥᱮ ᱟᱵᱚᱣᱟᱜ ᱢᱟᱱᱮ ᱡᱩᱢᱤ ᱢᱟ ᱪᱟᱞᱟᱣ ᱩᱛᱟᱹᱨᱚᱜ ᱠᱟᱱ, ᱟᱞᱮ ᱡᱩᱢᱤ ᱵᱚᱫᱚᱞ ᱡᱩᱢᱤ ᱦᱚᱸ ᱟᱞᱮ ᱫᱚ ᱮᱢᱚᱜ ᱦᱩᱭᱩᱜ ᱛᱟᱢᱟ, ᱵᱟᱝᱠᱷᱟᱱ ᱟᱞᱮ ᱫᱚ ᱱᱚᱣᱟ ᱫᱚ ᱜᱨᱟᱢᱤᱱ ᱪᱷᱮᱛᱨᱚ ᱠᱟᱱᱟ᱾ ᱟᱨ ᱜᱨᱟᱢᱤᱱ ᱪᱷᱮᱛᱨᱚ ᱨᱮᱫᱚ 8 ᱜᱩᱱᱟᱹ ᱯᱚᱭᱥᱟ ᱦᱮᱱᱟᱜᱼᱟ, ᱟᱨ ᱥᱟᱦᱟᱨᱤ ᱪᱷᱮᱛᱨᱚ ᱨᱮᱫᱚ 4 ᱜᱩᱱᱟᱹ ᱢᱮᱱᱟᱜᱼᱟ᱾ ᱟᱫᱚ ᱚᱱᱟ ᱤᱭᱟᱹᱛᱮ ᱟᱞᱮ ᱞᱮ ᱟᱥᱚᱜ ᱠᱟᱱᱟ ᱡᱮ ᱡᱩᱢᱤ ᱦᱚᱸᱞᱮ ᱧᱟᱢ ᱢᱟ ᱟᱨ ᱯᱚᱭᱥᱟ ᱦᱚᱸᱞᱮ ᱦᱟᱛᱟᱣᱟ, ᱪᱮᱫᱟᱜ ᱡᱮ ᱠᱤᱨᱤᱧ ᱟᱹᱠᱷᱨᱤᱧ ᱵᱟᱝ ᱪᱟᱞᱟᱜ ᱠᱟᱱᱟ᱾ ᱟᱨ ᱟᱞᱮ ᱡᱩᱫᱤ ᱚᱱᱟ ᱯᱚᱭᱥᱟ ᱛᱮ ᱮᱴᱟᱜ ᱞᱮ ᱠᱤᱨᱤᱧᱟ, ᱛᱚ ᱡᱟᱭᱜᱟ ᱛᱚ ᱚᱱᱟ ᱨᱮᱱᱟᱜ ᱵᱷᱮᱞᱩ ᱫᱚ ᱵᱟᱝ ᱛᱟᱦᱮᱱ ᱛᱟᱞᱮᱭᱟ᱾ ᱛᱤᱦᱤᱧ ᱞᱮ ᱠᱤᱨᱤᱧᱟ, ᱜᱟᱯᱟ 2 ᱫᱤᱱ ᱜᱟᱱ ᱞᱮ ᱪᱟᱥᱟ, ᱢᱮᱭᱟᱝ ᱢᱮᱱᱟ, "ᱚᱠᱚᱨ ᱛᱟᱢ ᱠᱟᱜᱚᱡᱽ ᱯᱚᱛᱨᱚ?" ᱱᱚᱰᱮ ᱫᱚ ᱠᱤᱨᱤᱧ ᱨᱮᱱᱟᱜ ᱵᱷᱮᱞᱩ ᱫᱚ ᱵᱟᱹᱱᱩᱜᱼᱟ᱾ ᱚᱱᱟ ᱤᱭᱟᱹᱛᱮ ᱢᱟᱱᱮ ᱟᱞᱮ ᱞᱮ ᱟᱥᱟᱜ ᱠᱟᱱᱟ ᱡᱮ ᱟᱞᱮ ᱫᱚ ᱯᱚᱭᱥᱟ ᱦᱚᱸᱞᱮ ᱦᱟᱛᱟᱣᱟ, ᱟᱨ ᱱᱚᱣᱟ ᱫᱚ ᱨᱟᱥᱴᱨᱚᱯᱚᱛᱤ ᱫᱨᱳᱯᱚᱫᱤ ᱢᱩᱨᱢᱩ ᱦᱚᱸ, ᱨᱟᱡᱽᱯᱟᱞ ᱦᱚᱸ ᱡᱮᱢᱚᱱ ᱱᱚᱣᱟ ᱠᱚ ᱟᱞᱮ ᱱᱤᱭᱩᱡᱽ ᱠᱚ ᱵᱟᱰᱟᱭ ᱦᱚᱪᱚ ᱞᱮ᱾ ᱢᱟᱱᱮ ᱟᱨ ᱛᱟᱦᱞᱮ ᱢᱟᱱᱮ ᱡᱩᱫᱤ ᱵᱟᱝ ᱯᱮ ᱧᱟᱢ ᱯᱚᱭᱥᱟ ᱞᱟᱦᱟᱨᱮ, ᱛᱚ ᱛᱟᱦᱞᱮ ᱡᱟᱭᱜᱟ ᱫᱚ ᱵᱟᱯᱮ ᱵᱟᱞᱮ ᱟᱲᱟᱜᱟ᱾ ᱟᱱᱫᱳᱞᱚᱱ ᱟᱞᱮᱭᱟᱜ ᱱᱚᱣᱟ ᱵᱟᱠᱷᱨᱟ ᱛᱮᱫᱚ ᱡᱟᱹᱨᱤ ᱜᱮ ᱛᱟᱦᱮᱱ ᱛᱟᱞᱮᱭᱟ᱾ ᱟᱪᱪᱷᱟ, ᱟᱪᱪᱷᱟ᱾ ᱜᱤᱫᱟᱹᱨ ᱯᱤᱫᱟᱹᱨ, ᱦᱟᱲᱟᱢ ᱵᱩᱲᱦᱤ ᱡᱟᱦᱟᱸ ᱛᱤᱱᱟᱹᱜ ᱜᱮ ᱢᱮᱱᱟᱜ ᱞᱮ, ᱵᱚᱞᱮ ᱟᱞᱮ ᱫᱚ ᱱᱚᱣᱟ ᱫᱚ ᱵᱚᱞᱮ ᱟᱱᱫᱳᱞᱚᱱ ᱫᱚᱞᱮ ᱡᱟᱹᱨᱤ ᱜᱮ ᱛᱟᱦᱮᱱ ᱛᱟᱞᱮᱭᱟ᱾ ᱵᱟᱥ, ᱱᱤᱭᱟᱹ ᱠᱚ ᱢᱮᱱ ᱠᱟᱛᱮ ᱜᱮ ᱤᱧ ᱥᱮᱫ ᱠᱷᱚᱱ ᱫᱚ ᱡᱚᱦᱟᱨ᱾ ᱴᱷᱤᱠ᱾ ᱟᱪᱪᱷᱟ, ᱟᱢᱟᱜ ᱧᱩᱛᱩᱢ ᱫᱚ? ᱧᱩᱛᱩᱢ ᱥᱩᱥᱤᱞ ᱦᱮᱢᱵᱨᱚᱢ, ᱟᱛᱳ ᱜᱳᱞᱯᱟᱦᱟᱲᱤ᱾ ᱦᱮᱸ᱾ ᱡᱚᱦᱟᱨ ᱜᱮ᱾ ᱦᱮᱸ, ᱟᱫᱚ ᱟᱢᱟᱜ ᱦᱚᱸ ᱡᱟᱭᱜᱟ ᱪᱟᱞᱟᱜ ᱠᱟᱱᱟ? ᱟᱞᱮ ᱦᱚᱸ ᱚᱸᱰᱮ ᱜᱳᱞᱯᱟᱦᱟᱲᱤ ᱡᱟᱭᱜᱟ ᱪᱟᱞᱟᱜ ᱠᱟᱱᱟ, ᱟᱞᱮ ᱢᱟ ᱮᱠᱫᱚᱢ ᱪᱟᱵᱟ ᱩᱛᱟᱹᱨᱚᱜ ᱠᱟᱱ ᱛᱟᱞᱮ᱾ ᱟᱪᱪᱷᱟ᱾ ᱟᱞᱮ ᱥᱟᱹᱦᱤ ᱥᱟᱞᱟᱢ ᱚᱯᱷᱤᱥᱟᱨ ᱠᱚ ᱦᱚᱸ ᱞᱟᱹᱭ ᱦᱚᱸ ᱵᱟᱠᱚ ᱞᱟᱹᱭ ᱟᱞᱮ, ᱛᱤᱱᱟᱹᱜ ᱯᱚᱭᱥᱟ ᱯᱮ ᱧᱟᱢᱟ ᱢᱮᱱᱛᱮ, ᱪᱮᱫ ᱞᱮᱠᱟ ᱢᱟᱱᱮ 4 ᱜᱩᱱᱟ᱾ ᱛᱤᱱᱟᱹᱜ ᱢᱟᱨᱟᱝ ᱡᱟᱭᱜᱟ ᱟᱢᱟᱜ ᱫᱚ ᱪᱟᱞᱟᱜ ᱠᱟᱱᱟ? ᱟᱭᱢᱟ ᱢᱟᱨᱟᱝ ᱪᱟᱞᱟᱜ ᱠᱟᱱᱟ, ᱠᱚᱢ ᱥᱮ ᱠᱚᱢ ᱡᱚᱛᱚ ᱡᱟᱭᱜᱟ ᱪᱟᱞᱟᱣ ᱪᱟᱵᱟᱜ ᱠᱟᱱᱟ, ᱮᱠᱚᱲ ᱢᱮᱠᱚᱲ ᱵᱟᱹᱧ ᱵᱟᱲᱟᱭᱟ, ᱟᱨ ᱡᱟᱭᱜᱟ ᱪᱟᱞᱟᱣ ᱪᱟᱵᱟᱜ ᱠᱟᱱᱟ ᱥᱟᱱᱟᱢ᱾ ᱢᱟᱱᱮ ᱠᱷᱮᱛᱤ, ᱟᱞᱮ ᱜᱳᱞᱯᱟᱦᱟᱲᱤ ᱟᱛᱳ ᱨᱮ ᱥᱟᱱᱟᱢ ᱪᱟᱞᱟᱣ ᱪᱟᱵᱟᱜ ᱠᱟᱱ ᱛᱟᱞᱮᱭᱟ, ᱢᱤᱫᱴᱮᱱ ᱵᱟᱝ ᱥᱟᱨᱮᱡᱚᱜ ᱠᱟᱱᱟ᱾ ᱟᱫᱚ ᱟᱞᱮ ᱫᱚ ᱚᱱᱟ ᱫᱚ ᱡᱚᱢ ᱦᱚᱸ ᱢᱩᱥᱠᱤᱞ, ᱟᱨ ᱪᱮᱫ ᱯᱚᱭᱥᱟ ᱦᱚᱸ ᱥᱮᱨᱚᱠᱚᱢ ᱵᱟᱠᱚ ᱞᱟᱹᱭᱫᱟ᱾ ᱵᱚᱞᱮ ᱠᱚ ᱢᱮᱱᱟ ᱠᱷᱟᱹᱞᱤ 4 ᱜᱩᱱᱟ ᱢᱤᱞᱮᱜᱟ, ᱛᱤᱱᱟᱹᱜ 4 ᱜᱩᱱᱟ ᱪᱚ᱾ ᱟᱨ ᱚᱱᱟ ᱦᱚᱸ ᱢᱤᱫ ᱫᱤᱱ ᱚᱯᱷᱤᱥ ᱨᱮ ᱠᱩᱞᱤᱭᱮᱫ ᱠᱚᱣᱟ, ᱢᱮᱱᱫᱟ ᱠᱚ 4 ᱠᱤᱥᱛᱤ ᱦᱚᱸ ᱢᱤᱞᱮᱜᱟ᱾ ᱟᱞᱮ ᱡᱮᱢᱚᱱ ᱯᱚᱭᱥᱟ ᱫᱚ ᱥᱮᱭ ᱛᱚᱨᱟ ᱢᱤᱫ ᱠᱤᱥᱛᱤ ᱞᱮ ᱧᱟᱢ ᱪᱟᱵᱟᱭ ᱢᱟ, ᱟᱞᱮ ᱠᱷᱟᱛᱟ ᱨᱮ ᱵᱚᱞᱚᱜ ᱢᱟ, ᱟᱨ ᱡᱟᱭᱜᱟ ᱫᱚ ᱵᱚᱱᱫᱚ ᱫᱚ ᱵᱟᱞᱮ, ᱨᱳᱰ ᱫᱚ ᱵᱟᱞᱮ ᱵᱚᱱᱫᱚᱭᱮᱫ ᱠᱟᱱᱟ᱾ ᱟᱢ ᱡᱟᱦᱟᱸ ᱡᱟᱭᱜᱟ ᱪᱟᱞᱟᱜ ᱠᱟᱱ ᱛᱟᱢᱟ, ᱚᱱᱟ ᱢᱚᱴᱟᱢᱩᱴᱤ ᱛᱤᱱᱟᱹᱜ ᱜᱟᱱ ᱥᱟᱞ ᱨᱮ ᱦᱩᱲᱩ ᱦᱩᱭᱩᱜ ᱠᱟᱱ ᱛᱟᱦᱮᱸ ᱚᱸᱰᱮ? ᱚᱱᱟ ᱠᱚᱢ 100, 150 ᱢᱚᱱ, 200 ᱢᱚᱱ᱾ ᱵᱟᱯᱨᱮ, ᱩᱱᱟᱹᱜ ᱢᱟᱨᱟᱝ ᱡᱟᱭᱜᱟ ᱪᱟᱞᱟᱜ ᱠᱟᱱᱟ᱾ ᱛᱟᱦᱚᱞᱮ ᱚᱱᱟ ᱪᱟᱞᱟᱣ ᱞᱮᱱ ᱛᱟᱢ ᱠᱷᱟᱡ ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱱᱤᱛ ᱫᱚ ᱢᱩᱥᱠᱤᱞ ᱜᱮᱭᱟ, ᱯᱚᱭᱥᱟ ᱥᱟᱹᱨᱤ ᱛᱟᱢ ᱧᱟᱢ ᱥᱮ ᱵᱟᱢ ᱧᱟᱢᱟ, ᱤᱱᱟᱹ ᱠᱟᱛᱷᱟ ᱜᱮ ᱵᱚᱞᱮ ᱟᱞᱮ ᱫᱚ᱾ ᱦᱮᱸ, ᱦᱮᱸ᱾ ᱛᱚᱠᱷᱚᱱ ᱯᱚᱭᱥᱟ ᱥᱟᱹᱨᱤ ᱛᱟᱢ ᱧᱟᱢ ᱞᱮᱠ ᱠᱟᱱᱟ, ᱟᱨ ᱚᱠᱟ ᱡᱟᱭᱜᱟ ᱵᱚᱞᱮ ᱡᱟᱭᱜᱟ ᱠᱚ ᱟᱹᱰᱤ ᱵᱷᱟᱞᱮ ᱠᱚᱜ ᱜᱮ᱾ ᱟᱨ ᱯᱚᱭᱥᱟ ᱡᱚᱠᱷᱚᱱ ᱮᱢᱟ ᱠᱚ ᱢᱤᱫ ᱫᱷᱟᱣ ᱠᱚ ᱮᱢᱟ ᱞᱮᱢᱟ, ᱢᱤᱫ ᱠᱤᱥᱛᱤ ᱨᱮ᱾ ᱦᱮᱸ, ᱟᱨ ᱡᱮᱢᱚᱱ ᱚᱱᱟ ᱫᱚ ᱵᱟᱹᱭᱦᱟᱹᱲ ᱠᱷᱮᱛ ᱠᱟᱱᱟ, ᱛᱚ ᱚᱱᱟ ᱨᱮᱱᱟᱜ ᱫᱚ ᱡᱮᱢᱚᱱ ᱟᱹᱰᱤ ᱡᱟᱹᱥᱛᱤ ᱯᱷᱚᱞᱚᱱᱮᱢ ᱧᱟᱢᱮᱫ ᱛᱟᱦᱮᱱᱟ, ᱛᱚ ᱚᱱᱟ ᱨᱮᱱᱟᱜ ᱫᱚ ᱚᱱᱟ ᱞᱮᱠᱟᱛᱮ ᱫᱟᱢ ᱧᱟᱢ ᱪᱮ? ᱫᱟᱢ ᱧᱟᱢ ᱪᱮ, ᱫᱟᱢ ᱦᱚᱸ ᱧᱟᱢ ᱪᱮ, ᱟᱨ ᱦᱤᱥᱟᱹᱵ ᱵᱚᱞᱮ ᱢᱤᱫ ᱫᱷᱟᱣ ᱨᱮ ᱯᱚᱭᱥᱟ ᱠᱚ ᱮᱢᱟ ᱞᱮᱢᱟ᱾ ᱠᱤᱥᱛᱤ ᱢᱤᱫ ᱯᱩᱱ ᱠᱤᱥᱛᱤ ᱫᱚ ᱚᱱᱟ ᱫᱚ ᱚᱠᱟ ᱞᱮᱠᱟ? ᱚᱱᱟ ᱫᱚ ᱢᱤᱫ ᱫᱷᱟᱣ ᱨᱮ ᱟᱹᱰᱤ ᱵᱷᱟᱞᱮ᱾ ᱟᱨ ᱡᱟᱦᱟᱸ ᱠᱚ ᱱᱩᱠᱩ ᱠᱚᱢᱟ ᱪᱟᱞᱟᱣ ᱪᱟᱵᱟᱜ ᱠᱟᱱ ᱛᱟᱠᱚᱣᱟ, ᱡᱟᱦᱟᱸ ᱠᱚ ᱟᱞᱮ ᱨᱮᱱ, ᱟᱪᱪᱷᱟ᱾ ᱩᱱᱠᱩ ᱢᱤᱫᱴᱮᱱ ᱠᱚ ᱵᱟᱝ ᱥᱟᱨᱮᱡᱚᱜ ᱠᱟᱱ ᱛᱟᱠᱚᱣᱟ᱾ ᱩᱱᱠᱩ ᱫᱚ ᱥᱚᱵ ᱪᱟᱞᱟᱣ ᱪᱟᱵᱟᱜ᱾ ᱪᱟᱞᱟᱣ ᱪᱟᱵᱟᱜ᱾ ᱩᱱᱠᱩ 150 ᱢᱚᱱ ᱦᱩᱲᱩ ᱦᱩᱭ ᱠᱚᱜ ᱛᱟᱠᱚᱣᱟ, ᱩᱱᱠᱩ ᱮᱠᱟᱞ ᱵᱟᱹᱲ ᱠᱷᱮᱛ ᱱᱤᱛᱤ ᱜᱮ ᱵᱟᱝ ᱥᱟᱨᱮᱡᱚᱜ ᱠᱟᱱ ᱛᱟᱠᱚᱣᱟ᱾ ᱛᱟᱦᱚᱞᱮ ᱩᱱᱠᱩ ᱢᱟ ᱛᱚ ᱢᱟᱱᱮ ᱡᱟᱭᱜᱟ ᱵᱚᱫᱚᱞ ᱡᱟᱭᱜᱟ ᱧᱟᱢ ᱪᱮ? ᱧᱟᱢ ᱪᱮ᱾ ᱟᱫᱚ ᱚᱱᱟ ᱦᱚᱸ ᱡᱟᱭᱜᱟ ᱯᱚᱭᱥᱟ ᱴᱷᱤᱠ ᱴᱷᱟᱠ ᱵᱟᱠᱚ ᱞᱟᱹᱭ, ᱡᱟᱭᱜᱟ ᱠᱚ ᱧᱟᱢᱟ ᱥᱮ ᱵᱟᱞᱮ ᱧᱟᱢᱟ, ᱚᱱᱟ ᱫᱚ ᱚᱦᱚ ᱵᱮᱱ ᱞᱟᱹᱭ᱾ ᱟᱪᱪᱷᱟ, ᱱᱤᱛ ᱛᱟᱦᱚᱞᱮ ᱢᱟᱱᱮ ᱛᱤᱱᱟᱹᱜ ᱦᱚᱲ ᱯᱮ ᱡᱟᱨᱣᱟ ᱟᱠᱟᱱᱟ, ᱥᱚᱵ ᱡᱩᱢᱤᱫ ᱜᱮᱭᱟ ᱯᱮ? ᱥᱚᱵ ᱡᱩᱢᱤᱫ ᱞᱮ ᱡᱟᱨᱣᱟ ᱟᱠᱟᱱᱟ ᱥᱟᱱᱟᱢ᱾ ᱚᱱᱟ ᱠᱚ, ᱢᱤᱫ ᱜᱮᱭᱟ ᱯᱮ ᱵᱚᱞᱮ, ᱢᱤᱫ ᱜᱮᱭᱟ ᱯᱮ? ᱢᱤᱫ ᱜᱮᱭᱟ ᱵᱚᱞᱮ᱾ ᱟᱞᱮ ᱫᱚ ᱯᱚᱭᱥᱟ ᱵᱟᱞᱮ ᱧᱟᱢ ᱞᱮᱠᱷᱟᱡ ᱫᱚ ᱚᱸᱰᱮ ᱫᱚ ᱮᱱᱛᱮ ᱵᱮᱜᱚᱨ ᱯᱚᱭᱥᱟ ᱫᱚ ᱠᱷᱮᱛ ᱫᱚ ᱵᱮᱱᱟᱣ ᱦᱚᱸ ᱵᱟᱞᱮ ᱵᱮᱱᱟᱣ, ᱨᱳᱰ ᱵᱟᱞᱮ ᱵᱮᱱᱟᱣ ᱦᱚᱪᱚᱣᱟᱜᱼᱟ᱾ ᱟᱪᱪᱷᱟ᱾ ᱵᱚᱞᱮ ᱢᱚᱡᱽ ᱛᱟᱦᱚᱞᱮ ᱥᱟᱹᱦᱤ ᱥᱟᱞᱟᱢᱚᱛ ᱧᱟᱢ ᱢᱟ, ᱛᱚᱵᱮ ᱠᱚ ᱵᱚᱞᱚ, ᱵᱟᱠᱷᱟᱡ ᱵᱟᱝ ᱦᱩᱭᱩᱜᱼᱟ᱾ ᱴᱷᱤᱠ ᱜᱮᱭᱟ᱾ ᱛᱚᱵᱮ ᱡᱮᱢᱚᱱ ᱱᱩᱠᱩ ᱠᱚᱣᱟᱜ ᱢᱚᱪᱟ ᱛᱮᱯᱮ ᱟᱸᱡᱚᱢ ᱠᱮᱜᱼᱟ, ᱡᱟᱦᱟᱸ ᱫᱚ ᱱᱚᱣᱟ ᱠᱚᱨᱮᱱ ᱡᱟᱦᱟᱸᱭ ᱜᱨᱟᱢᱤᱱ ᱠᱟᱱᱟ ᱠᱚ, ᱟᱹᱛᱩ ᱦᱚᱲ ᱠᱟᱱᱟ ᱠᱚ, ᱡᱟᱦᱟᱸ ᱫᱚ ᱵᱷᱟᱱᱰᱟᱨᱚ ᱟᱹᱛᱩ, ᱯᱷᱩᱞᱡᱩᱲᱤ ᱟᱹᱛᱩ, ᱚᱱᱟ ᱥᱟᱶᱛᱮ ᱡᱩᱨᱜᱩᱰᱤ ᱟᱹᱛᱩ, ᱜᱳᱞᱯᱟᱦᱟᱲᱤ ᱟᱹᱛᱩ, ᱟᱨ ᱚᱱᱟ ᱥᱟᱶᱛᱮ ᱟᱨᱦᱚᱸ ᱫᱷᱚᱵᱽᱱᱟ, ᱱᱚᱣᱟ ᱠᱚ ᱟᱹᱛᱩ ᱨᱮᱱ ᱡᱟᱦᱟᱸᱭ ᱦᱚᱲᱟᱜ ᱠᱟᱱᱟ, ᱩᱱᱠᱩᱣᱟᱜ ᱪᱮᱫ ᱢᱮᱱ ᱢᱮᱱᱟᱜᱼᱟ? ᱩᱱᱠᱩᱣᱟᱜ ᱢᱮᱱ ᱫᱚ ᱱᱚᱣᱟ ᱜᱮ ᱢᱮᱱᱟᱜᱼᱟ ᱡᱮ ᱱᱚᱰᱮ ᱡᱟᱦᱟᱸ NH 419, national highway 419 ᱡᱟᱦᱟᱸ ᱱᱚᱰᱮ ᱵᱮᱱᱟᱜ ᱠᱟᱱᱟ, ᱡᱟᱦᱟᱸ ᱫᱚ ᱜᱳᱵᱤᱱᱫᱯᱩᱨ ᱠᱷᱚᱱᱟᱜ, ᱫᱷᱟᱱᱵᱟᱫᱽ ᱡᱮᱞᱟ ᱨᱮᱱᱟᱜ ᱜᱳᱵᱤᱱᱫᱯᱩᱨ ᱠᱷᱚᱱᱟᱜ ᱡᱟᱦᱟᱸ ᱠᱚ ᱤᱫᱤᱭᱮᱫᱼᱟ ᱡᱟᱢᱛᱟᱲᱟ ᱥᱮᱫ ᱞᱮᱠᱟᱛᱮ, ᱡᱟᱦᱟᱸ ᱠᱩᱞᱴᱤ ᱠᱚ ᱤᱫᱤᱭᱮᱫᱼᱟ, ᱚᱱᱟ NH 419 ᱵᱮᱱᱟᱣ ᱛᱮ ᱡᱟᱦᱟᱸ ᱱᱩᱠᱩ ᱠᱚᱣᱟᱜ ᱡᱟᱦᱟᱸ ᱡᱩᱢᱤ ᱠᱟᱱᱟ, ᱡᱟᱦᱟᱸ ᱛᱮᱱᱚᱜ ᱠᱟᱱᱟ ᱥᱮ ᱡᱟᱦᱟᱸ ᱡᱩᱢᱤ ᱡᱟᱦᱟᱸ ᱪᱟᱞᱟᱜ ᱠᱟᱱᱟ, ᱚᱱᱟ ᱨᱮᱱᱟᱜ ᱡᱟᱦᱟᱸ ᱥᱟᱹᱦᱤ ᱩᱱᱠᱩ ᱯᱩᱭᱥᱟᱹ ᱵᱟᱠᱚ ᱧᱟᱢᱮᱫᱼᱟ, ᱱᱚᱝᱠᱟ ᱱᱩᱠᱩᱣᱟᱜ ᱢᱮᱱ ᱢᱮᱱᱟᱜᱼᱟ᱾ ᱡᱮ ᱱᱤᱛᱚᱜ ᱩᱱᱠᱩ ᱠᱚ ᱠᱷᱚᱡᱮᱫᱼᱟ ᱠᱚ ᱟᱞᱮ ᱥᱟᱹᱦᱤ ᱯᱩᱭᱥᱟᱹ ᱞᱮ ᱧᱟᱢ ᱢᱟ, ᱢᱮᱱᱠᱷᱟᱱ ᱛᱤᱱᱟᱹᱜ ᱯᱩᱭᱥᱟᱹ ᱠᱚ ᱧᱟᱢᱟ, ᱚᱱᱟ ᱦᱚᱸ ᱥᱚᱨᱠᱟᱨᱤ ᱯᱚᱫᱟᱫᱷᱤᱠᱟᱨᱤ ᱱᱩᱠᱩ ᱵᱮᱥᱛᱮ ᱵᱟᱠᱚ ᱞᱟᱹᱭ ᱟᱠᱚ ᱠᱟᱱᱟ᱾ ᱛᱚ ᱚᱱᱟ ᱤᱭᱟᱹᱛᱮ ᱱᱩᱠᱩ ᱵᱟᱠᱚ ᱵᱩᱡᱷᱟᱹᱣ ᱫᱟᱲᱮᱭᱟᱜ ᱠᱟᱱᱟ ᱡᱮ ᱟᱞᱮ ᱛᱤᱱᱟᱹᱜ ᱯᱩᱭᱥᱟᱹ ᱞᱮ ᱧᱟᱢᱟ ᱦᱟᱸᱜ᱾ ᱟᱨ ᱩᱱᱠᱩ ᱠᱚ ᱢᱮᱛᱟ ᱠᱚ ᱠᱟᱱ ᱜᱮᱭᱟ ᱡᱮ ᱯᱩᱱ ᱰᱚᱵᱚᱞ ᱯᱩᱭᱥᱟᱹ ᱯᱮ ᱧᱟᱢᱟ, ᱢᱮᱱᱠᱷᱟᱱ ᱛᱤᱱᱟᱹᱜ ᱨᱮᱱᱟᱜ ᱯᱩᱱ ᱰᱚᱵᱚᱞ ᱚᱱᱟ ᱵᱟᱠᱚ ᱵᱩᱡᱽ ᱫᱟᱲᱮᱭᱟᱜ ᱠᱟᱱᱟ᱾ ᱟᱨ ᱚᱱᱟ ᱥᱟᱶᱛᱮ ᱱᱩᱠᱩᱣᱟᱜ ᱡᱟᱦᱟᱸ ᱢᱮᱱ ᱢᱮᱱᱟᱜᱼᱟ ᱡᱮ ᱱᱚᱰᱮ ᱫᱚ, ᱱᱚᱣᱟ ᱫᱚ ᱥᱟᱱᱛᱟᱲ ᱯᱟᱨᱜᱟᱱᱟ ᱠᱟᱱᱟ, ᱱᱚᱰᱮᱱᱟᱜ ᱡᱩᱢᱤ ᱫᱚ ᱵᱟᱝ ᱟᱹᱠᱷᱨᱤᱧᱚᱜᱼᱟ, ᱢᱮᱱᱠᱷᱟᱱ ᱮᱱᱛᱮ ᱨᱮᱦᱚᱸ ᱥᱚᱨᱠᱟᱨᱮ ᱦᱟᱛᱟᱣᱮᱫᱼᱟ ᱱᱚᱣᱟ ᱨᱳᱰ ᱧᱩᱛᱩᱢ ᱛᱮ᱾ ᱢᱮᱱᱠᱷᱟᱱ ᱚᱱᱟ ᱨᱮᱱᱟᱜ ᱫᱚ ᱟᱞᱮ ᱫᱚ ᱵᱟᱞᱮ ᱵᱤᱨᱳᱫᱷᱮᱜᱼᱟ, ᱢᱮᱱᱠᱷᱟᱱ ᱡᱩᱫᱤ ᱡᱩᱫᱤ ᱱᱚᱰᱮᱱᱟᱜ ᱡᱩᱢᱤ ᱵᱟᱝ ᱟᱹᱠᱷᱨᱤᱧᱚᱜᱼᱟ ᱟᱨ ᱡᱚᱠᱷᱚᱱ ᱱᱩᱭ ᱥᱚᱨᱠᱟᱨᱮ ᱦᱟᱛᱟᱣᱮᱫ ᱜᱮᱭᱟ, ᱠᱤᱨᱤᱧ ᱟᱹᱠᱷᱨᱤᱧᱮ ᱪᱟᱹᱞᱩ ᱦᱚᱪᱚᱭᱮᱫᱼᱟ, ᱛᱚ ᱟᱞᱮ ᱦᱚᱸ ᱡᱟᱦᱟᱸ ᱫᱷᱟᱱᱵᱟᱫᱽ ᱡᱮᱞᱟ ᱥᱮ ᱟᱨᱦᱚᱸ ᱮᱴᱟᱜ ᱮᱴᱟᱜ ᱡᱮᱞᱟ, ᱡᱟᱦᱟᱸ ᱡᱷᱟᱲᱠᱷᱚᱸᱰ ᱯᱚᱱᱚᱛ ᱨᱮ ᱡᱟᱦᱟᱸ ᱩᱱᱠᱩ ᱡᱟᱦᱟᱸ ᱯᱩᱭᱥᱟᱹ ᱠᱚ ᱧᱟᱢᱮᱫᱼᱟ, ᱚᱱᱟ ᱯᱩᱭᱥᱟᱹ ᱜᱮ ᱟᱞᱮ ᱦᱚᱸ ᱧᱟᱢ ᱪᱟᱹᱭ᱾ ᱛᱚ ᱱᱚᱣᱟ ᱞᱟᱹᱜᱤᱫ ᱛᱮ ᱥᱚᱨᱠᱟᱨᱤ ᱯᱚᱫᱟᱫᱷᱤᱠᱟᱨᱤ ᱠᱚ ᱫᱷᱮᱭᱟᱱ ᱮᱢ ᱞᱟᱹᱠᱛᱤ ᱠᱟᱱ ᱛᱟᱠᱚᱣᱟ᱾ ᱟᱨ ᱚᱱᱟ ᱥᱟᱶᱛᱮ ᱡᱟᱦᱟᱸᱭ ᱡᱚᱱᱯᱨᱚᱛᱤᱱᱤᱫᱷᱤ ᱠᱟᱱᱟ ᱠᱚ, ᱩᱱᱠᱩ ᱦᱚᱸ ᱱᱚᱰᱮ ᱫᱷᱮᱭᱟᱱ ᱮᱢ ᱞᱟᱹᱠᱛᱤ ᱠᱟᱱ ᱛᱟᱠᱚᱣᱟ᱾ ᱪᱮᱫᱟᱜ ᱥᱮ ᱡᱚᱱᱯᱨᱚᱛᱤᱱᱤᱫᱷᱤ ᱱᱩᱠᱩ ᱜᱮᱠᱚ ᱵᱟᱪᱷᱟᱣ ᱠᱟᱛᱮ ᱠᱚ ᱠᱩᱞᱮᱫ ᱠᱚᱣᱟ ᱪᱮᱛᱟᱱ ᱫᱷᱟᱹᱵᱤᱡ, ᱟᱨ ᱩᱱᱠᱩ ᱜᱮ ᱚᱸᱰᱮ ᱠᱟᱹᱱᱩᱱ ᱠᱚ ᱵᱮᱱᱟᱣᱮᱫᱼᱟ ᱡᱮ ᱛᱤᱱᱟᱹᱜ ᱢᱩᱟᱣᱡᱟ ᱧᱟᱢ ᱞᱟᱹᱠᱛᱤ ᱠᱟᱱᱟ, ᱛᱤᱱᱟᱹᱜ ᱵᱟᱝ᱾ ᱛᱚ ᱚᱱᱟ ᱠᱚ ᱫᱷᱮᱭᱟᱱ ᱮᱢ ᱞᱟᱹᱠᱛᱤ ᱠᱟᱱᱟ᱾ ᱡᱮᱢᱚᱱ ᱱᱚᱰᱮᱱᱤᱡ ᱡᱟᱦᱟᱸᱭ ᱵᱤᱫᱷᱟᱭᱚᱠ ᱠᱟᱱᱟᱭ, ᱵᱤᱫᱷᱟᱭᱚᱠ ᱫᱚ ᱱᱚᱰᱮᱱᱤᱡ ᱠᱟᱱᱟᱭ ᱤᱨᱯᱷᱟᱱ ᱟᱱᱥᱟᱨᱤ, ᱡᱟᱦᱟᱸᱭ ᱫᱚ ᱠᱚᱝᱜᱨᱮᱥ ᱯᱟᱨᱴᱤ ᱨᱮᱱ, ᱩᱱᱤ ᱥᱚᱨᱠᱟᱨ ᱨᱮᱦᱚᱸ ᱥᱟᱹᱢᱤᱞ ᱢᱮᱱᱟᱭᱟ, ᱥᱚᱨᱠᱟᱨ ᱨᱮ ᱢᱚᱱᱛᱨᱤ ᱦᱚᱸ ᱠᱟᱱᱟᱭ᱾ ᱟᱨ ᱚᱱᱟ ᱥᱟᱶᱛᱮ ᱱᱚᱰᱮᱱᱤᱡ ᱡᱟᱦᱟᱸᱭ ᱥᱟᱝᱥᱚᱫ ᱠᱟᱱᱟᱭ, ᱥᱟᱝᱥᱚᱫ ᱫᱚ ᱱᱚᱞᱤᱱ ᱥᱚᱨᱮᱱ ᱠᱟᱱᱟᱭ, ᱞᱳᱠᱥᱚᱵᱷᱟ ᱨᱮ ᱩᱱᱤ ᱡᱤᱛᱠᱟᱹᱨ ᱠᱟᱱᱟ ᱱᱚᱰᱮ ᱠᱷᱚᱱ᱾ ᱛᱚ ᱩᱱᱠᱩ ᱠᱚ ᱱᱚᱰᱮ ᱫᱷᱮᱭᱟᱱ ᱮᱢ ᱞᱟᱹᱠᱛᱤ ᱠᱟᱱᱟ᱾ ᱟᱨ ᱱᱩᱠᱩ ᱠᱚ ᱡᱟᱦᱟᱸᱭ ᱟᱹᱛᱩ ᱦᱚᱲ ᱠᱟᱱᱟ ᱠᱚ, ᱱᱩᱠᱩᱣᱟᱜ ᱡᱟᱦᱟᱸ ᱥᱚᱢᱚᱥᱥᱟ ᱠᱟᱱᱟ, ᱯᱨᱚᱵᱞᱮᱢ ᱠᱟᱱᱟ, ᱚᱱᱟᱨᱮ ᱢᱮᱫ ᱞᱩᱛᱩᱨ ᱞᱟᱹᱠᱛᱤ ᱠᱟᱱᱟ᱾ ᱟᱨ ᱱᱩᱠᱩ ᱡᱟᱦᱟᱸ ᱯᱩᱭᱥᱟᱹ ᱥᱟᱹᱨᱤᱭᱟᱜ ᱧᱟᱢ ᱞᱟᱹᱠᱛᱤ ᱠᱟᱱᱟ, ᱚᱱᱟ ᱱᱩᱠᱩ ᱧᱟᱢ ᱞᱟᱹᱠᱛᱤ ᱠᱟᱱᱟ᱾ ᱪᱮᱫᱟᱜ ᱥᱮ ᱡᱟᱭᱜᱟ ᱟᱹᱰᱤ ᱜᱟᱱ ᱪᱟᱞᱟᱜ ᱠᱟᱱ ᱛᱟᱠᱚᱣᱟ, ᱡᱟᱦᱟᱸᱭ ᱠᱚᱣᱟᱜ ᱫᱚ ᱡᱟᱭᱜᱟ ᱪᱟᱵᱟ ᱩᱛᱟᱹᱨᱚᱜ ᱠᱟᱱᱟ᱾ ᱟᱨ ᱩᱱᱠᱩᱣᱟᱜ ᱡᱩᱫᱤ ᱡᱟᱭᱜᱟ ᱪᱟᱵᱟ ᱩᱛᱟᱹᱨᱚᱜ ᱠᱟᱱᱟ, ᱛᱚ ᱮᱱᱛᱮ ᱨᱮᱦᱚᱸ ᱡᱩᱫᱤ ᱩᱱᱠᱩ ᱠᱟᱹᱡ ᱯᱚᱭᱥᱟ ᱠᱚ ᱧᱟᱢᱟ, ᱛᱷᱚᱲᱟ ᱜᱟᱱ ᱯᱚᱭᱥᱟ ᱠᱚ ᱧᱟᱢᱟ, ᱛᱚ ᱩᱱᱠᱩᱣᱟᱜ ᱡᱟᱦᱟᱸ ᱡᱤᱵᱚᱱ ᱠᱟᱱᱟ, ᱚᱱᱟ ᱫᱚ ᱟᱨᱜᱮ ᱡᱤᱵᱚᱱ ᱨᱮᱱᱟᱜ ᱥᱛᱚᱨ ᱠᱟᱱᱟ, ᱚᱱᱟ ᱫᱚ ᱞᱟᱭᱤᱯᱷ ᱥᱴᱮᱱᱰᱟᱨᱰ ᱠᱟᱱᱟ, ᱚᱱᱟ ᱫᱚ ᱟᱨᱦᱚᱸ ᱞᱟᱛᱟᱨ ᱤᱫᱤᱜᱼᱟ᱾ ᱛᱤᱱᱟᱹᱜ ᱱᱤᱛᱚᱜ ᱨᱮᱸᱜᱮᱡ ᱢᱮᱱᱟᱜ ᱠᱚᱣᱟ, ᱚᱱᱟ ᱠᱷᱚᱱ ᱦᱚᱸ ᱟᱨᱦᱚᱸ ᱠᱚ ᱞᱟᱛᱟᱨᱚᱜᱼᱟ᱾ ᱪᱮᱫᱟᱜ ᱥᱮ ᱡᱩᱢᱤ ᱜᱮ ᱟᱹᱫᱤᱵᱟᱹᱥᱤᱭᱟᱜ ᱫᱚ ᱥᱮ ᱟᱨᱦᱚᱸ ᱮᱴᱟᱜ ᱡᱟᱹᱛᱤᱭᱟᱜ ᱫᱚ ᱢᱤᱫᱴᱮᱱ ᱢᱟᱱᱮ ᱟᱥᱨᱟ ᱠᱟᱱᱟ᱾ ᱪᱮᱫᱟᱜ ᱥᱮ ᱡᱩᱢᱤ ᱵᱟᱝ ᱛᱟᱦᱮᱱ ᱠᱷᱟᱱ ᱟᱢ ᱚᱠᱟᱨᱮᱢ ᱛᱟᱦᱮᱱᱟ? ᱟᱨ ᱟᱥᱚᱠᱟᱭᱛᱮ ᱟᱹᱫᱤᱵᱟᱹᱥᱤ ᱫᱚ ᱡᱩᱢᱤ ᱨᱮᱜᱮ ᱠᱚ ᱟᱹᱥᱩᱞᱚᱜ ᱠᱟᱱᱟ᱾ ᱵᱮᱵᱽᱥᱟ ᱵᱟᱹᱱᱤᱡᱽ ᱢᱟ ᱦᱟᱸᱜ ᱩᱱᱟᱹᱜ ᱵᱟᱠᱚ ᱵᱟᱲᱟᱭᱟ᱾ ᱚᱱᱟ ᱤᱭᱟᱹᱛᱮ ᱱᱩᱠᱩ ᱫᱚ ᱵᱟᱝᱠᱷᱟᱱ ᱫᱚ ᱡᱩᱢᱤ ᱵᱚᱫᱚᱞ ᱡᱩᱢᱤ ᱧᱟᱢ ᱫᱚᱨᱠᱟᱨ ᱠᱟᱱᱟ, ᱵᱟᱝᱠᱷᱟᱱ ᱫᱚ ᱟᱹᱰᱤ ᱰᱷᱮᱨ ᱴᱟᱠᱟ ᱧᱟᱢ ᱫᱚᱨᱠᱟᱨ ᱠᱟᱱᱟ ᱡᱩᱢᱤ ᱵᱚᱫᱚᱞ ᱛᱮ᱾ ᱱᱚᱝᱠᱟ ᱜᱮ, ᱱᱚᱣᱟ ᱜᱮ ᱱᱚᱰᱮᱱ ᱠᱚ ᱟᱹᱛᱩ ᱦᱚᱲᱟᱜ ᱰᱤᱢᱟᱱᱰ ᱢᱮᱱᱟᱜᱼᱟ ᱥᱮ ᱠᱚᱭ ᱡᱚᱝ ᱢᱮᱱᱟᱜᱼᱟ ᱥᱚᱨᱠᱟᱨ ᱴᱷᱮᱱ᱾ ᱛᱚᱵᱮ ᱴᱷᱤᱠ ᱜᱮᱭᱟ, ᱟᱯᱮ ᱠᱚ ᱴᱷᱮᱱ ᱤᱧᱟᱹᱜ ᱫᱚ ᱱᱚᱣᱟ ᱜᱮ ᱟᱨᱫᱟᱥ ᱡᱮ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ, ᱟᱨ ᱡᱮᱢᱚᱱ ᱵᱤᱫᱷᱟᱭᱚᱠ ᱠᱚ ᱴᱷᱮᱱ ᱥᱮ ᱮᱢᱯᱤ ᱠᱚ ᱴᱷᱮᱱ ᱥᱮ ᱟᱨᱦᱚᱸ ᱮᱴᱟᱜ ᱡᱚᱱᱯᱨᱚᱛᱤᱱᱤᱫᱷᱤ ᱠᱚ ᱴᱷᱮᱱ ᱱᱚᱣᱟ ᱵᱷᱤᱰᱤᱭᱳ ᱪᱟᱞᱟᱜ, ᱟᱨ ᱩᱱᱠᱩ ᱡᱮᱢᱚᱱ ᱱᱩᱠᱩᱣᱟᱜ ᱠᱟᱛᱷᱟ ᱠᱚ ᱵᱟᱰᱟᱭ ᱧᱟᱢ, ᱟᱨ ᱱᱩᱠᱩ ᱡᱮᱢᱚᱱ ᱟᱠᱚᱣᱟᱜ ᱡᱟᱦᱟᱸ ᱠᱚᱭ ᱠᱟᱱ ᱛᱟᱠᱚᱣᱟ ᱥᱮ ᱢᱟᱝ ᱠᱟᱱ ᱛᱟᱠᱚᱣᱟ ᱥᱚᱨᱠᱟᱨ ᱴᱷᱮᱱ, ᱚᱱᱟᱨᱮ ᱡᱮᱢᱚᱱ ᱩᱱᱠᱩ ᱴᱷᱮᱱ ᱠᱷᱚᱱ ᱜᱚᱲᱚ ᱠᱚ ᱧᱟᱢ᱾ ᱛᱚᱵᱮ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱛ ᱦᱟᱹᱵᱤᱡ ᱫᱚ ᱤᱱᱟᱹᱜ ᱜᱮ᱾ ᱟᱨᱦᱚᱸ ᱡᱩᱫᱤ ᱱᱚᱣᱟ ᱵᱟᱵᱚᱫ ᱛᱮ ᱡᱟᱦᱟᱱᱟᱜ ᱟᱯᱰᱮᱴ ᱛᱟᱦᱮᱱᱟ, ᱛᱚ ᱚᱱᱟ ᱠᱚ ᱟᱨᱦᱚᱸᱧ ᱞᱟᱹᱭ ᱟᱯᱮᱭᱟ᱾ ᱛᱚ ᱢᱟ ᱥᱟᱱᱟᱢ ᱠᱚ ᱢᱩᱪᱟᱹᱫ ᱡᱚᱦᱟᱨ᱾